ᱱᱤᱛᱚᱜ ᱫᱚ ᱟᱹᱵᱤᱱ ᱟᱜᱼᱥᱟᱨ ᱠᱟᱹᱯᱤ ᱛᱮ ᱛᱟᱯᱟᱢ ᱠᱷᱟᱱ ᱵᱤᱱ, ᱡᱮᱛᱮ ᱵᱤᱱ ᱡᱤᱭᱟᱹᱞᱚᱜᱼᱟ ᱪᱮ ᱵᱟᱝᱟ? ᱤᱱᱟᱹᱠᱷᱟᱱ ᱟᱹᱵᱤᱱ ᱧᱮᱞ ᱵᱤᱱ, ᱱᱚᱝᱠᱟ ᱦᱚᱸ ᱮᱱᱮ ᱦᱤᱞᱳᱜ ᱠᱚ ᱵᱷᱟᱥᱚᱱ ᱟᱠᱟᱫ, ᱚᱱᱟ ᱵᱷᱤᱰᱤᱭᱳ ᱧᱮᱞ ᱵᱤᱱ᱾ ᱤᱱᱟᱹᱠᱷᱟᱱ ᱱᱚᱣᱟ ᱡᱩᱫᱤ ᱵᱷᱟᱥᱚᱱᱟᱭ ᱱᱚᱝᱠᱟ, ᱤᱱᱟᱹᱠᱷᱟᱱ ᱟᱵᱚᱨᱮᱱ ᱠᱚᱲᱟ ᱠᱚ ᱡᱩᱫᱤ ᱟᱜᱼᱥᱟᱨ ᱠᱟᱹᱯᱤ ᱟᱛᱮᱫ ᱠᱚ ᱪᱟᱞᱟᱜᱼᱟ ᱟᱨ ᱛᱩᱧ ᱠᱚᱣᱟ ᱠᱚ, ᱢᱤᱫᱴᱤᱡ ᱜᱟᱱ ᱡᱩᱫᱤ ᱥᱟᱨ ᱢᱤᱫᱴᱤᱡ ᱯᱩᱞᱤᱥᱮ ᱵᱟᱡᱟᱜᱼᱟᱭ, ᱤᱱᱟᱹᱠᱷᱟᱱ ᱟᱹᱵᱤᱱ ᱩᱱᱤ ᱥᱚᱨᱠᱟᱨᱤ ᱠᱟᱢ ᱢᱟ ᱵᱟᱫᱷᱟ ᱵᱟᱞᱟᱭ ᱞᱟᱜᱟᱣ ᱟᱹᱵᱤᱱ ᱜᱮᱭᱟ, ᱚᱱᱟ ᱥᱟᱶᱛᱮ ᱟᱹᱵᱤᱱ ᱮᱴᱮᱢᱯᱴ ᱴᱩ ᱢᱟᱨᱰᱟᱨ ᱦᱚᱸᱭ ᱞᱟᱜᱟᱣ ᱟᱹᱵᱤᱱᱟ᱾ ᱡᱮ ᱴᱟᱠᱟ ᱠᱚ ᱦᱟᱛᱟᱣ ᱟᱠᱟᱫᱟ, ᱢᱟᱞ ᱠᱚ ᱦᱟᱛᱟᱣ ᱟᱠᱟᱫᱟ, ᱮᱱᱠᱷᱟᱱ ᱩᱱᱠᱩ ᱫᱚ ᱚᱠᱚᱭ ᱠᱟᱱᱟ ᱠᱚ? ᱡᱮ ᱨᱩᱝᱴᱟ ᱠᱳᱢᱯᱟᱱᱤ ᱱᱚᱰᱮ ᱟᱞᱚᱭ ᱦᱤᱡᱩᱜ ᱢᱟᱭ, ᱚᱱᱠᱟᱱᱟᱜ ᱠᱟᱛᱷᱟ ᱫᱚ ᱵᱟᱭ ᱦᱩᱭ ᱟᱠᱟᱱᱟ᱾ ᱟᱹᱞᱤᱧ ᱞᱤᱧ ᱞᱟᱹᱭ ᱟᱵᱤᱱ ᱠᱟᱱᱟ ᱮᱠᱫᱚᱢ ᱵᱷᱤᱛᱨᱤ ᱨᱮᱱᱟᱜ ᱠᱟᱛᱷᱟ᱾ ᱨᱩᱝᱴᱟ ᱠᱳᱢᱯᱟᱱᱤ ᱠᱮ ᱱᱚᱰᱮ ᱟᱞᱚᱭ ᱦᱤᱡᱩᱜ ᱢᱟᱭ ᱟᱨ ᱟᱞᱚᱭ ᱵᱤᱥᱛᱷᱟᱯᱤᱛ ᱞᱮᱢᱟᱭ, ᱚᱱᱟ ᱫᱚ ᱵᱟᱭ ᱦᱩᱭᱩᱜ ᱠᱟᱱᱟ᱾ ᱜᱟᱞᱢᱟᱨᱟᱣ ᱠᱮᱵᱚᱞ ᱦᱩᱭᱩᱜ ᱠᱟᱱᱟ ᱟᱞᱮ ᱞᱮ ᱵᱟᱧᱪᱟᱜ ᱢᱟ, ᱵᱟᱹᱠᱤ ᱫᱚᱠᱚ ᱡᱟᱦᱟᱸᱭᱮᱱ ᱜᱮ᱾ ᱱᱚᱣᱟ ᱦᱩᱭᱩᱜ ᱠᱟᱱᱟ, ᱢᱟᱱᱮ ᱱᱤᱡᱮ ᱵᱟᱪᱞᱮ ᱵᱟᱯᱮᱨ ᱱᱟᱢ, ᱱᱚᱣᱟ ᱦᱩᱭᱩᱜ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱡᱟᱦᱟᱸ ᱞᱮᱠᱟ ᱫᱚ ᱩᱰᱤᱥᱟ ᱨᱮᱱᱟᱜ ᱠᱳᱢᱯᱟᱱᱤ ᱚᱸᱰᱮ ᱵᱟᱹᱭᱥᱟᱹᱜ ᱞᱟᱹᱜᱤᱫ, ᱡᱟᱦᱟᱸ ᱫᱚ ᱩᱰᱤᱥᱟ ᱨᱟᱭᱨᱚᱝᱯᱩᱨ ᱨᱮ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱢᱤᱫᱴᱟᱝ ᱥᱟᱸᱜᱮ ᱵᱤᱨᱳᱫᱷ ᱧᱮᱞ ᱮᱱᱟ ᱥᱟᱱᱛᱟᱲ ᱠᱚ ᱛᱟᱞᱟᱨᱮ᱾ ᱰᱟᱸᱰᱵᱩᱥ ᱨᱮ ᱥᱟᱸᱜᱮ ᱦᱚᱲ ᱠᱚ ᱩᱰᱩᱝ ᱮᱫᱟ, ᱵᱤᱨᱳᱫᱷ ᱠᱚ ᱥᱟᱢᱟᱝ ᱠᱮᱫᱟ᱾ ᱮᱱᱠᱷᱟᱱ ᱵᱤᱥᱛᱟᱨ ᱛᱮᱵᱚᱱ ᱠᱟᱛᱷᱟᱜᱼᱟ ᱱᱚᱣᱟ ᱵᱤᱨᱳᱫᱷ ᱚᱠᱟ ᱞᱮᱠᱟ ᱠᱨᱤᱥᱱᱟ ᱦᱟᱸᱥᱫᱟ ᱜᱚᱝᱠᱮ ᱧᱮᱞ ᱫᱟᱭ, ᱱᱤᱭᱟᱹ ᱵᱤᱪᱟᱹᱨ ᱫᱷᱟᱨᱟ ᱚᱠᱟ ᱞᱮᱠᱟ ᱛᱟᱭ, ᱚᱱᱟ ᱥᱟᱶᱛᱮ ᱠᱨᱤᱥᱱᱟ ᱜᱚᱝᱠᱮ ᱱᱤᱛ ᱢᱤᱫ ᱵᱟᱨ ᱤᱱᱴᱟᱨᱵᱷᱤᱭᱩ ᱦᱚᱸ ᱱᱚᱣᱟ ᱥᱟᱢᱟᱝ ᱨᱮ ᱦᱤᱡᱩᱜ ᱠᱟᱱᱟ ᱡᱮ ᱟᱵᱚᱨᱤᱱ ᱦᱚᱲ ᱜᱮ ᱵᱟᱣᱨᱤ ᱠᱟᱱᱟ ᱠᱚ ᱥᱮ ᱟᱵᱚᱨᱤᱱ ᱦᱚᱲ ᱛᱟᱞᱟ ᱨᱮᱜᱮ ᱚᱱᱠᱟᱱ ᱠᱚ ᱩᱠᱩ ᱢᱮᱱᱟᱜ ᱟᱠᱟᱫ ᱠᱚᱣᱟ᱾ ᱱᱚᱜᱼᱚ ᱱᱚᱣᱟ ᱡᱟᱦᱟᱸ ᱠᱟᱛᱷᱟ ᱠᱚ ᱥᱟᱢᱟᱝ ᱨᱮ ᱦᱤᱡᱩᱜ ᱠᱟᱱᱟ, ᱱᱚᱣᱟ ᱠᱚᱦᱚᱸ ᱵᱤᱥᱛᱟᱨ ᱛᱮ ᱵᱟᱲᱟᱭ ᱨᱮᱭᱟᱜ ᱵᱚᱱ ᱨᱤᱠᱟᱹᱭᱟ᱾ ᱠᱨᱤᱥᱱᱟ ᱦᱟᱸᱥᱫᱟ ᱜᱚᱝᱠᱮ, ᱡᱟᱦᱟᱸᱭ ᱠᱚᱫᱚ ᱱᱟᱣᱟ ᱵᱚᱱ ᱧᱮᱞᱮ ᱠᱟᱱᱟ, ᱡᱟᱹᱱᱤᱡ ᱠᱷᱟᱱ ᱱᱟᱣᱟ ᱫᱚ ᱵᱟᱝ ᱵᱚᱱ ᱧᱮᱞᱮ ᱠᱟᱱᱟ, ᱡᱟᱦᱟᱸ ᱫᱚ ᱟᱭᱤᱱᱤ ᱡᱟᱱᱠᱟᱨ, ᱚᱱᱟ ᱥᱟᱶᱛᱮ ᱥᱟᱶᱛᱟ ᱥᱩᱥᱟᱹᱨᱤᱭᱟᱹ ᱠᱟᱱᱟᱭ, ᱟᱭᱢᱟ ᱜᱟᱱ ᱟᱱᱫᱳᱞᱚᱱ ᱨᱮ ᱥᱟᱢᱟᱝ ᱨᱮ ᱥᱮ ᱞᱤᱰ ᱟᱠᱟᱫᱟᱭ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱢᱟ ᱥᱟᱱᱟᱢ ᱠᱚ ᱟᱹᱵᱤᱱ SNB live ᱨᱮᱱ ᱧᱮᱧᱮᱞᱤᱭᱟᱹ ᱠᱚ ᱟᱹᱞᱤᱧ ᱯᱟᱥᱴᱟ ᱥᱮᱫ ᱠᱷᱚᱱ ᱞᱟᱥᱟᱲᱦᱮᱫ ᱡᱚᱦᱟᱨ᱾ ᱟᱨ ᱛᱮᱦᱮᱧ ᱡᱟᱦᱟᱸ ᱟᱞᱟᱝ ᱱᱚᱣᱟ ᱩᱲᱤᱥᱥᱟ ᱨᱮᱱᱟᱜ ᱨᱟᱭᱨᱚᱝᱯᱩᱨ ᱡᱟᱦᱟᱸ ᱵᱞᱚᱠ ᱮᱨᱤᱭᱟ ᱨᱮ ᱨᱩᱝᱴᱟ ᱠᱳᱢᱯᱟᱱᱤ ᱥᱮᱫ ᱠᱷᱚᱱ ᱡᱟᱦᱟᱸ ᱡᱮ ᱟᱹᱫᱤᱢ ᱠᱚ ᱚᱸᱰᱮ ᱠᱚ ᱞᱟᱜᱟᱭᱮᱫ ᱠᱚᱣᱟ, ᱪᱮ ᱠᱳᱢᱯᱟᱱᱤ ᱚᱸᱰᱮ ᱵᱟᱹᱭᱥᱟᱹᱜ ᱠᱟᱱᱟ, ᱚᱱᱟ ᱤᱫᱤ ᱠᱟᱛᱮ ᱡᱟᱦᱟᱸ ᱪᱟᱨᱪᱟ, ᱟᱫᱚ ᱱᱚᱣᱟ ᱪᱟᱨᱪᱟ ᱨᱮᱫᱚ ᱟᱹᱞᱤᱧ ᱫᱚ ᱱᱚᱰᱮ ᱡᱟᱯᱟᱜ ᱨᱮ ᱢᱮᱱᱟᱜᱼᱟ, ᱚᱱᱟᱛᱮ ᱟᱹᱰᱤ ᱵᱮᱥ ᱴᱷᱤᱠ ᱞᱤᱧ ᱵᱟᱲᱟᱭᱟ᱾ ᱟᱨ ᱩᱱᱠᱩ ᱦᱚᱸᱠᱚ ᱦᱤᱡᱩᱜᱼᱟ ᱟᱹᱞᱤᱧ ᱴᱷᱮᱱ ᱵᱩᱫᱷᱤ ᱫᱤᱥᱟᱹ ᱦᱟᱛᱟᱣ, ᱠᱤ ᱪᱮᱫ ᱞᱮᱠᱟᱛᱮ ᱟᱞᱮ ᱞᱮ ᱵᱟᱧᱪᱟᱣ ᱫᱟᱲᱮᱭᱟᱜᱼᱟ᱾ ᱞᱮᱠᱤᱱ ᱟᱹᱞᱤᱧ ᱱᱚᱣᱟ ᱡᱤᱱᱤᱥ ᱞᱤᱧ ᱧᱮᱞᱮᱜᱼᱟ ᱡᱟᱦᱟᱸ ᱩᱲᱤᱥᱥᱟ ᱨᱮᱱᱟᱜ ᱱᱚᱰᱮ ᱨᱩᱝᱴᱟ ᱠᱳᱢᱯᱟᱱᱤ ᱦᱤᱡᱩᱜ ᱠᱟᱱᱟ, ᱚᱸᱰᱮ 32ᱴᱤ ᱟᱹᱫᱤᱢ ᱟᱹᱛᱩ ᱠᱚᱜᱮ ᱪᱟᱵᱟᱜ ᱠᱟᱱᱟ᱾ ᱚᱱᱟ ᱞᱟᱦᱟᱛᱮ 2006 ᱨᱮ ᱠᱟᱞᱤᱝ ᱱᱚᱜᱚᱨ ᱨᱮ ᱡᱟᱦᱟᱸ ᱴᱟᱴᱟ ᱠᱳᱢᱯᱟᱱᱤ ᱚᱸᱰᱮ ᱵᱚᱞᱚᱭᱮᱱᱟᱭ, ᱟᱨ ᱠᱟᱞᱤᱝ ᱱᱚᱜᱚᱨ ᱨᱮ 20ᱴᱤ ᱞᱟᱲᱠᱟ ᱟᱹᱫᱤᱵᱟᱹᱥᱤ ᱠᱮ ᱪᱮᱫ ᱞᱮᱠᱟᱭ ᱜᱚᱡ ᱦᱚᱪᱚ ᱠᱮᱫ ᱠᱚᱣᱟᱭ, ᱟᱡᱨᱮᱱ ᱜᱩᱱᱰᱟᱹ ᱯᱩᱞᱤᱥ ᱠᱚ ᱢᱮᱥᱟ ᱠᱟᱛᱮ, ᱡᱟᱦᱟᱸ ᱡᱮ ᱟᱝᱨᱮᱡᱽ ᱠᱚᱦᱚᱸ ᱱᱚᱝᱠᱟ ᱵᱟᱝᱠᱚ ᱠᱟᱹᱢᱤ ᱞᱮᱫ ᱛᱟᱦᱮᱱᱚᱜ᱾ ᱟᱫᱚ ᱥᱮᱢ ᱡᱤᱱᱤᱥ ᱚᱱᱟ ᱱᱚᱰᱮ ᱜᱷᱚᱴᱱᱟ ᱜᱷᱟᱴᱟᱜ ᱞᱮᱠᱟ ᱟᱹᱞᱤᱧ ᱞᱤᱧ ᱧᱮᱞ ᱧᱟᱢ ᱫᱟᱲᱮᱭᱟᱜ ᱠᱟᱱᱟ᱾ ᱪᱮᱫᱟᱜ ᱥᱮ ᱟᱹᱞᱤᱧ ᱟᱱᱫᱳᱞᱚᱱᱠᱟᱨᱤ ᱠᱟᱱᱟᱞᱤᱧ ᱟᱨ ᱟᱹᱞᱤᱧ ᱯᱷᱤᱞᱰ ᱨᱮ ᱟᱹᱞᱤᱧ ᱞᱤᱧ ᱫᱟᱬᱟᱱᱟ, ᱟᱨ ᱠᱳᱢᱯᱟᱱᱤ ᱠᱚᱣᱟᱜ ᱡᱮᱛᱮ ᱥᱴᱨᱟᱴᱮᱡᱤ ᱞᱤᱧ ᱵᱩᱡᱷᱟᱹᱣ ᱫᱟᱲᱮᱭᱟᱜᱼᱟ ᱡᱮ ᱱᱩᱠᱩ ᱪᱮᱫ ᱞᱮᱠᱟ ᱠᱷᱮᱞ ᱠᱚ ᱠᱷᱮᱞᱟ᱾ ᱥᱮᱢ ᱡᱤᱱᱤᱥ ᱱᱚᱰᱮ ᱠᱚ ᱚᱱᱟ ᱜᱮᱠᱚ ᱠᱷᱮᱞ ᱠᱟᱱᱟ᱾ ᱱᱚᱣᱟ ᱟᱹᱰᱤ ᱞᱟᱦᱟ ᱠᱷᱚᱱ ᱜᱮ ᱱᱩᱠᱩᱣᱟᱜ ᱥᱟᱯᱲᱟᱣ ᱪᱟᱞᱟᱜ ᱠᱟᱱ ᱛᱟᱦᱮᱱᱟ᱾ ᱟᱨ ᱱᱚᱣᱟ ᱥᱟᱯᱲᱟᱣ ᱤᱫᱤ ᱠᱟᱛᱮᱫ ᱜᱮ ᱱᱚᱰᱮ ᱠᱳᱢᱯᱟᱱᱤ ᱣᱟᱞᱟ ᱠᱚ ᱱᱚᱰᱮ ᱟᱠᱚᱨᱮᱱ ᱡᱟᱦᱟᱸ ᱵᱨᱳᱠᱟᱨ ᱠᱚ ᱟᱲᱟᱜ ᱟᱠᱟᱫ ᱠᱚᱣᱟ, ᱡᱟᱦᱟᱸ ᱡᱮ ᱮᱡᱮᱱᱴ ᱠᱚ ᱢᱮᱱᱟ, ᱩᱱᱠᱩ ᱠᱚ ᱟᱲᱟᱜ ᱟᱠᱟᱫ ᱠᱚᱣᱟ ᱡᱮ ᱱᱚᱰᱮ ᱚᱠᱚᱭ ᱚᱠᱚᱭ ᱚᱱᱠᱟᱱ ᱠᱚ ᱦᱚᱲ ᱢᱮᱱᱟᱜ ᱠᱚᱣᱟ ᱡᱟᱦᱟᱸ ᱡᱮᱠᱚ ᱵᱤᱨᱳᱫᱷ ᱫᱟᱲᱮᱭᱟᱜᱼᱟ᱾ ᱟᱫᱚ ᱵᱤᱨᱳᱫᱷ ᱞᱮᱠᱟᱱ ᱦᱚᱲ ᱭᱟ ᱥᱚᱝᱜᱚᱴᱷᱚᱱ ᱠᱚ ᱭᱟ ᱠᱞᱟᱵᱽ ᱠᱚ, ᱡᱟᱦᱟᱸ ᱠᱚᱢᱤᱴᱤ ᱠᱚ ᱢᱮᱱᱟᱜᱼᱟ, ᱪᱟᱦᱮ ᱜᱨᱟᱢ ᱥᱚᱵᱷᱟ ᱨᱮᱱ ᱡᱟᱦᱟᱸᱭ ᱜᱮ ᱚᱱᱠᱟᱱ ᱠᱚ ᱠᱟᱹᱡ ᱟᱨ ᱪᱟᱞᱟᱠ ᱪᱚᱛᱩᱨ ᱞᱟᱦᱟ ᱛᱮᱜᱮ ᱠᱚ ᱩᱱᱠᱩ ᱫᱚ ᱠᱟᱹᱡ ᱨᱟᱱ ᱢᱩᱨᱜᱟᱹᱱ ᱮᱢ ᱠᱟᱛᱮᱫ ᱠᱚ ᱛᱷᱤᱨ ᱦᱚᱪᱚ ᱟᱠᱟᱫ ᱠᱚᱣᱟ᱾ ᱡᱟᱦᱟᱸ ᱠᱟᱨᱚᱱ ᱛᱮ ᱛᱮᱦᱮᱧ ᱟᱱᱫᱳᱞᱚᱱ ᱨᱮᱱᱟᱜ ᱡᱟᱦᱟᱸ ᱢᱤᱫᱴᱤᱡ ᱫᱷᱟᱨ ᱟᱨ ᱨᱟᱹᱜᱤ, ᱵᱟᱠᱚ ᱢᱮᱱᱟ ᱨᱟᱸᱜᱟᱣᱱᱟ ᱨᱮ ᱚᱱᱟ ᱨᱟᱸᱜᱟᱣ ᱵᱟᱭ ᱧᱮᱞᱚᱜ ᱠᱟᱱᱟ᱾ ᱨᱟᱸᱜᱟᱣᱱᱟ ᱨᱮ ᱚᱱᱟ ᱨᱟᱸᱜᱟᱣ ᱵᱟᱭ ᱧᱮᱞᱚᱜ ᱠᱟᱱᱟ᱾ ᱤᱵᱷᱮᱱ ᱟᱹᱵᱤᱱ ᱱᱚᱣᱟ ᱴᱨᱟᱭᱤᱵᱥ ᱴᱤᱵᱷᱤ ᱨᱤᱱᱤᱡ ᱡᱟᱦᱟᱸ ᱢᱤᱫᱴᱤᱡ ᱯᱚᱛᱨᱚᱠᱟᱨ ᱵᱟᱹᱨᱤᱭᱟᱹᱲ ᱦᱮᱢᱵᱨᱚᱢ ᱡᱟᱦᱟᱸ ᱠᱚ ᱫᱟᱞ ᱠᱮᱫᱮᱭᱟ, ᱫᱟᱞ ᱯᱚᱥᱟᱜ ᱠᱮᱫᱮᱭᱟ ᱠᱚ ᱵᱚᱦᱚᱜ ᱠᱚ᱾ ᱛᱟᱨᱯᱚᱨᱮ ᱟᱨ ᱢᱤᱫᱴᱤᱡ ᱥᱚᱛᱚᱱᱛᱨᱚ ᱢᱤᱫᱴᱤᱡ ᱦᱚ ᱥᱟᱱᱛᱷᱟᱞᱤ ᱱᱤᱭᱩᱡᱽ ᱨᱤᱱᱤᱡ ᱨᱚᱢᱮᱥ ᱥᱚᱨᱮᱱ, ᱩᱱᱤ ᱜᱮ ᱫᱷᱚᱢᱠᱟᱱᱤ ᱮᱢ ᱦᱩᱭᱮᱱᱟ᱾ ᱛᱚ ᱚᱠᱚᱭ ᱦᱚᱸ ᱱᱚᱣᱟ ᱨᱮᱱᱟᱜ ᱨᱟᱸᱜᱟᱣ, ᱢᱤᱫᱴᱤᱡ ᱨᱟᱹᱜᱤ, ᱟᱨ ᱚᱱᱮ ᱩᱱᱠᱩᱣᱟᱜ ᱵᱤᱨᱩᱫᱽ ᱨᱮ ᱢᱤᱫᱴᱤᱡ ᱡᱩᱰᱤᱥᱤᱭᱟᱨᱤ ᱮᱠᱥᱚᱱ ᱦᱟᱛᱟᱣ, ᱱᱚᱣᱟ ᱵᱟᱠᱚ ᱦᱟᱛᱟᱣ ᱫᱟᱲᱮᱭᱟᱜᱼᱟ᱾ ᱛᱚ ᱱᱚᱣᱟ ᱛᱮ ᱵᱩᱡᱷᱟᱹᱜ ᱠᱟᱱᱟ ᱡᱮ ᱠᱟᱹᱱᱩᱱ ᱜᱚᱝᱠᱮ, ᱠᱨᱤᱥᱱᱟ ᱦᱟᱸᱥᱫᱟ ᱜᱚᱝᱠᱮ, ᱟᱢ ᱪᱤᱠᱟᱹ ᱞᱮᱠᱟᱛᱮᱢ ᱞᱟᱹᱭᱫᱟ ᱨᱟᱸᱜᱟᱣᱱᱟ ᱡᱚᱢᱮᱞᱟᱭ ᱢᱤᱪᱷᱤᱞ ᱵᱟᱭ ᱧᱮᱞᱚᱜ ᱠᱟᱱᱟ? ᱪᱮᱫᱟᱜ ᱥᱮ ᱩᱱᱟᱹᱜ ᱨᱟᱸᱜᱟᱣ ᱠᱟᱛᱮ ᱩᱱᱟᱹᱜ ᱥᱟᱸᱜᱮ ᱥᱟᱱᱛᱟᱲ ᱠᱚᱠᱚ ᱥᱟᱢᱟᱝ ᱨᱮᱠᱚ ᱦᱮᱡ ᱮᱱᱟ᱾ ᱵᱟᱝᱟ, ᱡᱟᱦᱟᱸ ᱛᱤᱱᱟᱹᱜ 32ᱴᱤ ᱟᱹᱛᱩ ᱨᱮᱱᱟᱜ ᱡᱟᱦᱟᱸ ᱥᱟᱣᱟᱞ ᱦᱤᱡᱩᱜ ᱠᱟᱱᱟ, 32ᱴᱤ ᱟᱹᱛᱩ ᱠᱚ ᱞᱟᱜᱟ ᱠᱚ ᱞᱟᱹᱜᱤᱫ, ᱞᱟᱜᱟ ᱢᱟᱱᱮ ᱵᱤᱥᱛᱷᱟᱯᱤᱛ, ᱵᱤᱥᱛᱷᱟᱯᱤᱛ ᱢᱟᱱᱮ ᱩᱱᱤ ᱫᱚ ᱟᱡᱟᱜ ᱞᱟᱭ ᱞᱟᱠᱪᱟᱨ, ᱦᱟᱥᱟ ᱵᱷᱟᱥᱟ ᱡᱮᱛᱮᱭᱟᱜ ᱠᱷᱚᱱ ᱠᱚ ᱡᱩᱫᱟᱹᱭᱮᱭᱟ᱾ ᱩᱱᱤ ᱦᱚᱲ ᱵᱟᱧᱡᱟᱨᱟᱱᱮ ᱵᱮᱱᱟᱜ ᱠᱟᱱᱟᱭ, ᱚᱱᱟ ᱵᱟᱹᱱᱩᱜ ᱟᱱᱟᱝ ᱛᱟᱭ ᱚᱱᱟ ᱠᱷᱮᱭᱟᱞ᱾ ᱢᱟᱱᱮ ᱚᱱᱟ ᱠᱷᱟᱛᱨᱟ ᱵᱟᱭ ᱴᱷᱤᱠᱟᱹ ᱟᱠᱟᱫ, ᱡᱟᱦᱟᱸ ᱡᱮ ᱜᱩᱞᱜᱩᱞᱤᱭᱟᱹ ᱠᱚ ᱛᱮᱦᱮᱧ ᱴᱮᱥᱚᱱ ᱵᱟᱦᱨᱮ ᱠᱚᱨᱮ ᱯᱞᱟᱥᱴᱤᱠ ᱚᱲᱟᱜ ᱵᱮᱱᱟᱣ ᱠᱟᱛᱮ ᱠᱚ ᱛᱟᱦᱮᱱ ᱠᱟᱱᱟ᱾ ᱟᱵᱚ ᱱᱚᱣᱟ ᱦᱟᱞᱚᱛ ᱦᱤᱡᱩᱜᱼᱟ, ᱟᱨ ᱱᱚᱣᱟ ᱦᱟᱞᱚᱛ ᱦᱮᱡ ᱞᱮᱱᱠᱷᱟᱱ ᱟᱵᱚᱣᱟᱜ ᱚᱥᱛᱤᱛᱛᱚ ᱪᱟᱵᱟᱜᱼᱟ᱾ ᱡᱟᱦᱟᱸ ᱛᱮᱦᱮᱧ ᱫᱚ ᱵᱷᱟᱨᱚᱛ ᱨᱮ ᱟᱵᱚ ᱫᱚ ᱟᱵᱚᱨᱡᱤᱱ ᱢᱮᱱᱛᱮ ᱠᱚ ᱪᱷᱟᱹᱴᱭᱟᱹᱨ ᱟᱠᱟᱫᱼᱟ, ᱥᱩᱯᱨᱤᱢ ᱠᱳᱨᱴ ᱮ ᱢᱮᱱ ᱟᱠᱟᱫᱼᱟ ᱡᱮ ᱟᱵᱚ ᱫᱚ ᱵᱷᱟᱨᱚᱛ ᱨᱮᱱ ᱢᱩᱞ ᱱᱤᱣᱟᱥᱤ ᱠᱟᱱᱟ ᱵᱚᱱ᱾ ᱚᱱᱟ ᱢᱩᱞ ᱱᱤᱣᱟᱥᱤᱭᱟᱜ ᱥᱚᱵᱫᱚ ᱪᱟᱵᱟ ᱞᱟᱹᱜᱤᱫ ᱛᱮᱜᱮ ᱟᱵᱚ ᱫᱚ ᱚᱛ ᱦᱟᱥᱟ ᱠᱷᱚᱱ ᱠᱚ ᱪᱷᱟᱰᱟᱣᱮᱫ ᱵᱚᱱᱟ᱾ ᱢᱟᱢᱞᱟ ᱚᱱᱟ ᱠᱟᱱᱟ᱾ ᱟᱫᱚ ᱱᱩᱠᱩ ᱦᱚᱲ ᱚᱱᱟ ᱤᱫᱤ ᱠᱟᱛᱮ ᱠᱷᱟᱱ ᱢᱟ ᱦᱩᱱᱟᱹᱝ ᱜᱤᱫᱟᱹᱨ ᱯᱤᱫᱟᱹᱨ ᱮᱠᱫᱚᱢ ᱦᱟᱲᱟᱢ ᱵᱩᱲᱦᱤ ᱡᱮᱛᱮ ᱠᱚ ᱚᱰᱚᱠ ᱠᱚᱜᱼᱟ ᱦᱩᱱᱟᱹᱝ᱾ ᱞᱮᱠᱤᱱ ᱚᱱᱟᱨᱮ ᱧᱮᱞᱚᱜᱚᱜ ᱠᱟᱱᱟ 25% ᱦᱚᱸ ᱦᱚᱲ ᱵᱟᱹᱱᱩᱜ ᱠᱚᱣᱟ᱾ 25% ᱦᱚᱸ ᱚᱱᱟ ᱨᱟᱸᱜᱟᱣ ᱵᱟᱭ ᱧᱮᱞᱚᱜ ᱠᱟᱱᱟ᱾ ᱡᱚᱵᱠᱤ ᱨᱟᱸᱜᱟᱣᱱᱟ ᱨᱮᱞᱤ ᱨᱮᱫᱚ ᱦᱩᱱᱟᱹᱝ ᱢᱮᱱ ᱞᱮᱠᱷᱟᱱ ᱫᱚ ᱨᱟᱭᱨᱚᱝᱯᱩᱨ ᱫᱚᱠᱚ ᱪᱮᱸ ᱪᱮᱸ ᱠᱮᱭᱟ ᱦᱩᱱᱟᱹᱝ᱾ ᱪᱮᱸ ᱪᱮᱸ ᱠᱮᱭᱟ ᱠᱚ, ᱟᱨ ᱮᱱᱮ ᱦᱤᱞᱳᱜ ᱰᱤᱥᱟᱭᱤᱰ ᱦᱩᱭ ᱠᱚᱜᱼᱟ ᱦᱩᱱᱟᱹᱝ ᱡᱮ ᱠᱳᱢᱯᱟᱱᱤ ᱵᱟᱹᱭᱥᱟᱹᱜᱼᱟᱭ ᱪᱮ ᱵᱟᱭ ᱵᱟᱹᱭᱥᱟᱹᱜᱼᱟ᱾ ᱟᱨ ᱮᱱᱮ ᱦᱤᱞᱳᱜ ᱠᱚ ᱰᱤᱥᱟᱭᱤᱰ ᱠᱮᱭᱟ ᱡᱮ ᱚᱠᱚᱭ ᱠᱚ ᱱᱚᱰᱮ ᱢᱟᱞ ᱠᱚ ᱦᱟᱛᱟᱣ ᱟᱠᱟᱫ, ᱩᱱᱠᱩ ᱵᱤᱨᱩᱫᱽ ᱨᱮ ᱪᱮᱫ ᱵᱚᱱ ᱪᱤᱠᱟᱹᱭᱟ᱾ ᱱᱚᱣᱟ ᱦᱚᱸᱛᱚ ᱵᱟᱭ ᱪᱟᱨᱪᱟᱜ ᱠᱟᱱᱟ᱾ ᱨᱟᱸᱜᱟᱣᱱᱟ ᱱᱚᱣᱟ ᱨᱮᱦᱚᱸ ᱛᱚ ᱧᱮᱞᱚᱜ ᱫᱚᱨᱠᱟᱨ ᱡᱮ ᱚᱠᱚᱭ ᱚᱲᱟᱜ ᱰᱷᱤᱝᱠᱤ ᱫᱚ ᱛᱟᱭᱟᱱ ᱟᱠᱟᱱᱟᱭ, ᱚᱠᱚᱭ ᱫᱚ ᱵᱤᱵᱷᱤᱥᱟᱱᱟᱜ ᱮ ᱠᱟᱹᱢᱤᱭᱮᱫᱟᱭ᱾ ᱱᱚᱣᱟ ᱡᱤᱱᱤᱥ ᱱᱤᱛᱚᱜ ᱦᱟᱹᱨᱤᱡ ᱵᱟᱝ ᱠᱚ ᱵᱤᱪᱟᱹᱨ ᱫᱟᱲᱮᱭᱟᱜ ᱠᱟᱱᱟ ᱡᱮ ᱟᱵᱚ ᱱᱩᱠᱩ ᱥᱟᱞᱟᱜ ᱪᱮᱫ ᱞᱮᱠᱟ ᱵᱚᱱ ᱞᱟᱲᱟᱜᱼᱟ᱾ ᱢᱟᱲᱟᱝ ᱢᱟ ᱠᱳᱢᱯᱟᱱᱤ ᱞᱟᱦᱟ ᱛᱮᱢᱟ ᱱᱩᱠᱩ ᱥᱟᱶ ᱟᱢ ᱫᱚ ᱞᱟᱲᱟᱜ ᱦᱩᱭ ᱟᱢᱟ ᱛᱚ, ᱡᱟᱦᱟᱸ ᱡᱮ ᱟᱢ ᱥᱩᱨ ᱥᱩᱯᱩᱨ ᱨᱮ ᱢᱮᱱᱟᱜ ᱠᱚᱣᱟ ᱟᱨ ᱡᱟᱦᱟᱸ ᱡᱮ ᱴᱟᱠᱟ ᱠᱚ ᱟᱹᱜᱩ ᱟᱠᱟᱜᱼᱟ ᱟᱨ ᱱᱩᱠᱩ ᱠᱚ ᱛᱷᱤᱨ ᱟᱠᱟᱱᱟ ᱟᱨ ᱠᱳᱢᱯᱟᱱᱤ ᱠᱚ ᱢᱮᱛᱟᱭ ᱠᱟᱱᱟ ᱡᱮ ᱟᱞᱮ ᱫᱚ ᱟᱞᱚᱢ ᱞᱟᱜᱟ ᱞᱮᱭᱟ, ᱵᱟᱹᱠᱤ ᱫᱚ ᱡᱚᱛᱚ ᱞᱟᱜᱟ᱾ ᱠᱟᱛᱷᱟ ᱱᱚᱣᱟ ᱞᱟᱦᱟ ᱨᱮᱦᱚᱸ ᱴᱨᱟᱭᱤᱵᱽ ᱴᱤᱵᱷᱤ ᱨᱮᱦᱚᱸ ᱫᱚᱦᱚ ᱟᱠᱟᱫᱟ ᱡᱮ ᱴᱟᱠᱟ ᱠᱚ ᱦᱟᱛᱟᱣ ᱟᱠᱟᱫᱟ, ᱢᱟᱞ ᱠᱚ ᱦᱟᱛᱟᱣ ᱟᱠᱟᱫᱟ, ᱮᱱᱠᱷᱟᱱ ᱩᱱᱠᱩ ᱫᱚ ᱚᱠᱚᱭ ᱠᱟᱱᱟ ᱠᱚ? ᱢᱮᱱᱟᱜ ᱠᱚᱣᱟ, ᱟᱹᱰᱤ ᱜᱟᱱ ᱥᱚᱝᱥᱛᱷᱟ ᱣᱟᱞᱟ ᱢᱮᱱᱟᱜ ᱠᱚᱣᱟ᱾ ᱟᱫᱚ ᱱᱚᱝᱠᱟ ᱫᱚ ᱵᱟᱠᱚ ᱢᱮᱱᱟ, ᱠᱟᱹᱡ ᱠᱚ ᱟᱹᱲᱤᱥᱚᱜ ᱠᱟᱱᱟ, ᱦᱮᱸ ᱪᱮ? ᱮᱱ ᱨᱮᱦᱚᱸ ᱠᱚ ᱴᱷᱤᱠᱟᱹᱭᱟ ᱩᱱᱠᱩ ᱫᱚ ᱡᱮ ᱚᱠᱚᱭ ᱠᱚᱠᱚ ᱦᱟᱛᱟᱣ ᱟᱠᱟᱫ, ᱱᱤᱱᱟᱹᱜ ᱢᱮᱱ ᱨᱮᱜᱮ ᱠᱚ ᱴᱷᱤᱠᱟᱹᱭᱟ ᱡᱮ ᱚᱠᱚᱭ ᱠᱚᱠᱚ ᱦᱟᱛᱟᱣ ᱟᱠᱟᱫ᱾ ᱡᱟᱦᱟᱸ ᱛᱤᱱᱟᱹᱜ ᱜᱮ ᱱᱚᱣᱟ ᱢᱮᱱᱟᱜᱼᱟ ᱛᱚ, ᱟᱞᱮ ᱫᱚ ᱚᱱᱟ ᱠᱳᱢᱯᱟᱱᱤ ᱵᱤᱨᱩᱫᱽ ᱨᱮ ᱱᱤᱛᱚᱜ ᱠᱷᱚᱱ ᱫᱚ ᱵᱟᱞᱮ ᱟᱱᱫᱳᱞᱚᱱ ᱮᱫᱟ, ᱟᱹᱰᱤ ᱫᱤᱱ ᱠᱷᱚᱱ ᱞᱮ ᱟᱱᱫᱳᱞᱚᱱ ᱮᱫᱟ᱾ 2000 ᱥᱟᱞ ᱠᱷᱚᱱ ᱟᱞᱮ ᱟᱱᱫᱳᱞᱚᱱ ᱨᱮᱜᱮ ᱢᱮᱱᱟᱜ ᱠᱚᱣᱟ, ᱡᱤᱱᱫᱟᱞ, ᱢᱤᱛᱛᱟᱞ, ᱵᱷᱩᱥᱚᱱ, ᱱᱚᱝᱠᱟᱱ ᱠᱚᱞᱮ ᱞᱟᱜᱟ ᱠᱮᱫ ᱠᱚᱣᱟ ᱱᱚᱰᱮ ᱠᱷᱚᱱ᱾ ᱦᱮᱸ, ᱴᱟᱴᱟ ᱠᱳᱢᱯᱟᱱᱤ ᱱᱚᱰᱮ ᱠᱷᱚᱱ ᱞᱮ ᱞᱟᱜᱟ ᱠᱮᱫᱮ ᱛᱮ ᱦᱟᱱᱮ ᱦᱟᱸᱰᱮ ᱳᱰᱤᱥᱟ ᱠᱟᱞᱤᱝ ᱱᱚᱜᱚᱨ ᱪᱟᱞᱟᱣ ᱮᱱᱟ᱾ ᱛᱚ ᱟᱞᱮᱭᱟᱜ ᱢᱤᱫᱴᱤᱡ ᱨᱮᱡᱟᱞᱴ ᱢᱮᱱᱟᱜᱼᱟ ᱟᱨ ᱟᱞᱮᱭᱟᱜ ᱫᱚ ᱱᱩᱠᱥᱟᱱ ᱵᱟᱭ ᱦᱩᱭ ᱞᱮᱱᱟ, ᱢᱟᱱᱮ ᱚᱱᱠᱟ ᱞᱮ ᱟᱱᱫᱳᱞᱚᱱ ᱠᱮᱫᱟ᱾ ᱛᱚ ᱠᱟᱛᱷᱟ ᱦᱩᱭᱩᱜ ᱠᱟᱱᱟ ᱡᱮ ᱩᱱᱤ ᱫᱚ ᱵᱟᱲᱟᱭᱟᱭ ᱡᱮ ᱚᱠᱚᱭ ᱠᱚ ᱱᱚᱰᱮ ᱟᱹᱠᱷᱨᱤᱧᱚᱜ ᱠᱚ ᱢᱮᱱᱟᱜ ᱠᱚᱣᱟ, ᱡᱟᱦᱟᱸᱭ ᱡᱮ ᱤᱧ ᱠᱚ ᱜᱚᱲᱚ ᱫᱟᱲᱮᱭᱟᱹᱧᱟ᱾ ᱤᱱᱟᱹᱠᱷᱟᱱ ᱩᱱᱠᱩ ᱱᱤᱡᱮᱨ ᱱᱤᱡᱮᱨᱟᱜ ᱥᱣᱟᱨᱛᱷᱚ, ᱟᱠᱚᱣᱟᱜ ᱥᱤᱫᱽ ᱞᱟᱹᱜᱤᱫ ᱛᱮ, ᱢᱚᱛᱞᱚᱵ ᱚᱱᱟ ᱯᱟᱨᱚᱢᱚᱜ ᱞᱟᱹᱜᱤᱫ ᱛᱮ ᱢᱟᱞ ᱠᱚ ᱦᱟᱛᱟᱣ ᱟᱠᱟᱫᱼᱟ᱾ ᱱᱳ ᱰᱟᱣᱩᱴ, ᱮᱠᱫᱚᱢ ᱞᱟᱹᱭ ᱵᱮᱱ ᱠᱟᱱᱟ, ᱴᱨᱟᱭᱤᱵᱽ ᱴᱤᱵᱷᱤ ᱨᱮᱢ ᱞᱟᱹᱭ ᱛᱟᱦᱮᱸ, ᱴᱨᱟᱭᱤᱵᱽ ᱴᱤᱵᱷᱤ ᱨᱮᱢ ᱞᱟᱹᱭ ᱛᱟᱦᱮᱸ, ᱟᱥᱮᱠᱟ ᱦᱚᱸᱠᱚ ᱦᱟᱛᱟᱣ ᱠᱟᱫᱟ᱾ ᱦᱟᱛᱟᱣ ᱫᱟᱲᱮᱭᱟᱜᱼᱟ ᱠᱚ, ᱦᱟᱛᱟᱣ ᱫᱟᱲᱮᱭᱟᱜᱼᱟ ᱠᱚ, ᱚᱱᱟ ᱠᱳᱱᱳ ᱦᱟᱦᱟᱲᱟ ᱡᱤᱱᱤᱥ ᱫᱚ ᱵᱟᱝ ᱠᱟᱱᱟ᱾ ᱪᱮᱫᱟᱜ ᱥᱮ ᱱᱤᱛᱚᱜᱟᱜ ᱯᱨᱚᱡᱮᱠᱴ ᱫᱚ ᱵᱟᱝ ᱠᱟᱱᱟ, ᱱᱚᱣᱟ 2022 ᱨᱮᱱᱟᱜ ᱠᱟᱱᱟ᱾ 2022 ᱨᱮ ᱱᱚᱣᱟ ᱡᱚᱠᱷᱚᱱ, ᱩᱱ ᱡᱚᱠᱷᱚᱱ ᱫᱚ ᱵᱤᱡᱮᱰᱤ ᱥᱚᱨᱠᱟᱨ ᱛᱟᱦᱮᱸ ᱠᱟᱱᱟ, ᱩᱱ ᱡᱚᱠᱷᱚᱱ ᱨᱮ ᱱᱚᱣᱟ ᱰᱤᱯᱤᱟᱨ ᱵᱮᱱᱟᱣ ᱟᱠᱟᱱᱟ᱾ ᱟᱨ ᱰᱤᱯᱤᱟᱨ ᱵᱮᱱᱟᱣ ᱟᱠᱟᱱᱟ, ᱩᱱ ᱨᱮ, ᱩᱱ ᱫᱤᱱ ᱠᱷᱚᱱ ᱞᱮᱱᱫᱮᱱ ᱪᱟᱞᱟᱜ ᱠᱟᱱᱟ᱾ ᱟᱫᱚ ᱛᱮᱦᱮᱧ ᱟᱹᱰᱤ ᱦᱚᱲ ᱫᱚ ᱚᱱᱟ ᱥᱮᱞᱮᱫ ᱠᱟᱛᱮᱫ ᱟᱠᱚᱣᱟᱜ ᱪᱮᱦᱨᱟ ᱠᱚ ᱩᱠᱩᱭᱮᱜᱼᱟ, ᱟᱨ ᱟᱹᱰᱤ ᱜᱟᱱ ᱫᱚ ᱩᱱᱠᱩ ᱫᱚ ᱵᱟᱦᱨᱮ ᱨᱮ ᱛᱟᱦᱮᱸ ᱠᱟᱛᱮᱫ ᱪᱮᱦᱨᱟ ᱠᱚ ᱩᱠᱩᱭᱮᱜᱼᱟ᱾ ᱠᱟᱛᱷᱟ ᱱᱚᱝᱠᱟᱭᱮᱱᱟ᱾ ᱤᱱᱟᱹᱠᱷᱟᱱ ᱱᱚᱣᱟ ᱡᱤᱱᱤᱥ ᱡᱟᱦᱟᱸᱭ ᱛᱮᱦᱮᱧ ᱠᱚ ᱨᱟᱸᱜᱟᱣᱜ ᱠᱟᱱᱟ, ᱚᱸᱰᱮᱱ ᱠᱚᱠᱚ ᱵᱤᱥᱛᱷᱟᱯᱤᱛᱚᱜ ᱠᱟᱱᱟ, ᱩᱱᱠᱩ ᱱᱚᱣᱟ ᱵᱤᱪᱟᱹᱨ ᱦᱩᱭ ᱟᱠᱚᱣᱟ ᱵᱟᱧᱪᱟᱜ ᱞᱟᱹᱜᱤᱫ, ᱡᱮ ᱚᱠᱚᱭ ᱠᱟᱱᱟᱭ ᱟᱵᱚ ᱛᱟᱞᱟᱨᱮ ᱵᱟᱹᱭᱨᱤ ᱫᱚ᱾ ᱟᱨ ᱡᱩᱫᱤ ᱱᱚᱣᱟ ᱵᱟᱠᱚ ᱵᱤᱪᱟᱹᱨ ᱫᱟᱲᱮᱭᱟᱜᱼᱟ ᱵᱟᱹᱭᱨᱤ ᱚᱠᱚᱭ ᱠᱟᱱᱟᱭ, ᱮᱱᱠᱷᱟᱱ ᱫᱚ ᱦᱟᱨᱟᱜ ᱟᱠᱚ᱾ ᱪᱮᱫᱟᱜ ᱥᱮ ᱠᱤᱪᱷᱩ ᱜᱟᱱ ᱢᱟᱱᱮ ᱤᱱᱯᱷᱚᱨᱢᱟᱨ ᱠᱟᱱᱟ ᱛᱚᱠᱚ, ᱱᱚᱛᱮᱱᱟᱜ ᱠᱟᱛᱷᱟ ᱠᱚ ᱦᱟᱱᱛᱮᱭᱮᱫᱟ, ᱦᱟᱱᱛᱮᱱᱟᱜ ᱠᱟᱛᱷᱟ ᱠᱚ ᱱᱚᱛᱮ ᱫᱚ ᱵᱟᱠᱚ ᱟᱹᱜᱩᱭᱮᱫᱟ᱾ ᱠᱮᱵᱚᱞ ᱟᱠᱚᱣᱟᱜ ᱥᱣᱟᱨᱛᱷ᱾ ᱠᱤᱪᱷᱩ ᱜᱟᱱ, ᱟᱹᱰᱤ ᱡᱟᱹᱥᱛᱤ ᱫᱚ ᱴᱟᱠᱟ ᱵᱟᱠᱚ ᱮᱢᱟ ᱠᱚᱣᱟ᱾ ᱟᱹᱞᱤᱧ ᱞᱤᱧ ᱵᱟᱲᱟᱭᱟ ᱩᱲᱤᱥᱥᱟ ᱨᱮᱱ ᱡᱟᱦᱟᱸᱭ ᱜᱮ ᱱᱚᱝᱠᱟ ᱠᱚ ᱞᱮᱱᱫᱮᱱᱮᱜᱼᱟ, ᱢᱟᱱᱮ ᱟᱞᱮ ᱱᱚᱛᱮᱱ ᱠᱚ ᱞᱮᱠᱟ ᱫᱚ ᱵᱟᱠᱚ ᱪᱟᱞᱟᱠᱟ᱾ ᱦᱟᱛᱟᱣ ᱫᱚᱠᱚ ᱦᱟᱛᱟᱣᱟ, ᱠᱚᱢ ᱥᱚᱢ ᱠᱚ ᱦᱟᱛᱟᱣᱟ᱾ ᱟᱨ ᱡᱟᱦᱟᱸ ᱛᱤᱱᱟᱹᱜ ᱟᱹᱞᱤᱧ ᱠᱷᱚᱵᱚᱨ ᱞᱤᱧ ᱧᱟᱢᱮᱜᱼᱟ ᱛᱚ, ᱡᱮ ᱠᱳᱢᱯᱟᱱᱤ ᱯᱨᱚᱛᱤᱱᱤᱫᱷᱤ ᱠᱚ ᱡᱟᱦᱟᱸ ᱨᱤᱯᱨᱮᱡᱮᱱᱴᱮᱴᱤᱵᱷ ᱠᱚ ᱢᱮᱱ ᱮᱫᱟ ᱡᱮ ᱚᱲᱟᱜ ᱞᱮ ᱵᱮᱱᱟᱣ ᱟᱯᱮᱭᱟ, ᱮᱢᱟᱱ ᱞᱮ ᱵᱮᱱᱟᱣ ᱟᱯᱮᱭᱟ, ᱚᱸᱰᱮ ᱱᱮᱛᱟ ᱠᱷᱩᱫ ᱮ ᱢᱮᱱᱮᱜᱼᱟ, ᱛᱮᱦᱮᱧ ᱟᱹᱞᱤᱧ ᱤᱭᱩᱴᱤᱭᱩᱵ ᱨᱮᱞᱤᱧ ᱧᱮᱞᱮᱜᱼᱟ, ᱦᱮᱸ, ᱚᱸᱰᱮᱱᱤᱡ ᱢᱚᱱᱛᱨᱤ ᱢᱮᱱᱮᱜᱼᱟ ᱠᱤ ᱚᱲᱟᱜ ᱵᱮᱱᱟᱣ ᱟᱯᱮᱭᱟ, ᱵᱤᱡᱽᱞᱤ 300 ᱤᱭᱩᱱᱤᱴ ᱯᱷᱨᱤ ᱮᱢᱟ ᱯᱮᱭᱟ, ᱪᱟᱥᱵᱟᱥ ᱞᱟᱹᱜᱤᱫ ᱫᱟᱜ ᱮᱢᱟ ᱯᱮᱭᱟ, ᱢᱟᱱᱮ ᱟᱹᱰᱤ ᱥᱩᱵᱤᱫᱷᱟ ᱞᱮ ᱮᱢᱟ ᱯᱮᱭᱟ, ᱵᱤᱠᱟᱥ ᱦᱩᱭᱩᱜᱼᱟ᱾ ᱟᱫᱚ ᱤᱧᱟᱹᱜ ᱥᱟᱣᱟᱞ ᱦᱤᱡᱩᱜ ᱠᱟᱱᱟ, ᱦᱟᱥᱟ ᱜᱮᱛᱟᱭ ᱵᱟᱭ ᱛᱟᱦᱮᱱᱟ, ᱟᱫᱚ ᱚᱠᱟᱨᱮ ᱪᱟᱥᱟᱭ? ᱚᱠᱟᱨᱮ ᱪᱟᱥᱟᱭ? ᱟᱨ ᱚᱱᱟ ᱥᱩᱠᱨᱤ ᱜᱚᱲᱟ ᱞᱮᱠᱟᱱᱟᱜ ᱚᱲᱟᱜ ᱠᱚ ᱮᱢᱟ ᱠᱚᱣᱟ, ᱟᱨ ᱚᱱᱟ ᱵᱤᱠᱟᱥ ᱨᱮᱱᱟᱜ ᱢᱚᱰᱮᱞ ᱠᱟᱱᱟ᱾ ᱠᱨᱤᱥᱱᱟ ᱜᱚᱝᱠᱮ, ᱡᱚᱠᱷᱚᱱ ᱱᱚᱰᱮ ᱥᱚᱨᱠᱟᱨᱟᱜ ᱜᱮ ᱦᱟᱥᱟ ᱵᱟᱹᱪᱩᱜ ᱟᱠᱟᱫᱟ, ᱨᱟᱡᱽᱡᱚ ᱪᱮᱫᱟᱜ, ᱠᱮᱱᱫᱨᱚ ᱪᱮᱫᱟᱜ, ᱦᱟᱥᱟ ᱢᱟᱛᱚ ᱚᱠᱚᱭᱟᱜ ᱦᱚᱸ ᱵᱟᱹᱪᱩᱜ ᱟᱠᱟᱫᱟ, ᱛᱟᱦᱚᱞᱮ ᱩᱱᱤ ᱦᱟᱥᱟ ᱪᱤᱠᱟᱹᱛᱮ ᱨᱮᱡᱮᱫ ᱵᱚᱱᱟ? ᱫᱮᱠᱷᱚ, ᱢᱤᱫᱴᱤᱡ ᱦᱩᱭᱩᱜ ᱠᱟᱱᱟ, ᱟᱹᱵᱤᱱ ᱡᱩᱫᱤ ᱵᱟᱹᱵᱤᱱ ᱵᱟᱲᱟᱭᱟ ᱟᱹᱵᱤᱱᱟᱜ ᱦᱟᱥᱟ ᱪᱮᱫ ᱠᱟᱱᱟ ᱟᱨ ᱥᱚᱨᱠᱟᱨᱟᱜ ᱢᱮᱱᱟᱜᱼᱟ ᱪᱮ ᱵᱟᱭ, ᱵᱟᱹᱱᱩᱜ ᱟᱱᱟ, ᱱᱚᱣᱟ ᱤᱫᱤ ᱠᱟᱛᱮ ᱡᱩᱫᱤ ᱟᱹᱵᱤᱱ ᱠᱚᱱᱯᱷᱤᱰᱮᱱᱥ ᱵᱟᱹᱱᱩᱜ ᱵᱤᱱᱟ, ᱥᱩᱯᱨᱤᱢ ᱠᱳᱨᱴ ᱨᱮᱱᱟᱜ ᱚᱨᱰᱟᱨ ᱢᱮᱱᱟᱜᱼᱟ, ᱥᱟᱱᱛᱟ ᱡᱟᱡᱽᱢᱮᱱᱴ ᱢᱮᱱᱟᱜᱼᱟ, ᱯᱤ ᱨᱟᱢᱤ ᱨᱮᱰᱰᱤ ᱡᱟᱡᱽᱢᱮᱱᱴ ᱢᱮᱱᱟᱜᱼᱟ, ᱵᱮᱫᱟᱱᱛᱟ ᱡᱟᱡᱽᱢᱮᱱᱴ ᱢᱮᱱᱟᱜᱼᱟ, ᱱᱚᱣᱟ ᱯᱮᱭᱟ ᱡᱟᱡᱽᱢᱮᱱᱴ ᱛᱮ ᱟᱹᱵᱤᱱ ᱱᱩᱭ ᱵᱤᱱ ᱰᱤᱯᱷᱮᱱᱰ ᱫᱟᱲᱮᱭᱟᱭᱟ᱾ ᱦᱮᱸ ᱪᱮ? ᱱᱚᱣᱟ ᱤᱫᱤ ᱠᱟᱛᱮ ᱱᱩᱭ ᱦᱟᱣᱟᱞᱟ ᱮᱢ ᱦᱩᱭᱩᱜᱼᱟ᱾ ᱟᱫᱚ ᱱᱚᱣᱟ ᱠᱚ ᱯᱟᱲᱦᱟᱣ ᱦᱩᱭ ᱟᱠᱚᱣᱟ ᱩᱱᱠᱩ᱾ ᱥᱚᱵ ᱥᱚᱢᱚᱭ ᱢᱟ ᱟᱞᱮ ᱢᱟ ᱵᱟᱞᱮ ᱥᱮᱱ ᱠᱮᱭᱟ ᱥᱮ, ᱤᱱᱟᱹ ᱠᱷᱟᱱ ᱩᱱᱠᱩ ᱱᱚᱣᱟ ᱡᱤᱱᱤᱥ ᱟᱠᱚ ᱠᱚ ᱞᱟᱹᱭᱟ ᱡᱮ ᱥᱩᱯᱨᱤᱢ ᱠᱳᱨᱴ ᱮ ᱢᱮᱱ ᱟᱠᱟᱫ, ᱟᱨᱴᱤᱠᱮᱞ 141 ᱛᱟᱦᱟᱛ ᱨᱮ ᱥᱩᱯᱨᱤᱢ ᱠᱳᱨᱴ ᱨᱮᱱᱟᱜ ᱟᱫᱮᱥ ᱫᱚ ᱥᱚᱨᱵᱚᱢᱟᱱᱱᱚ ᱜᱮᱭᱟ, ᱠᱟᱹᱱᱩᱱ ᱵᱟᱨᱟᱵᱟᱨᱤ ᱨᱮᱭᱟᱜ ᱠᱟᱱᱟ᱾ ᱤᱱᱟᱹ ᱠᱷᱟᱱ ᱛᱮᱦᱮᱧ ᱥᱩᱯᱨᱤᱢ ᱠᱳᱨᱴ ᱟᱜ ᱟᱫᱮᱥ ᱪᱮᱫ ᱞᱮᱠᱟ ᱨᱮ ᱟᱢᱮᱢ ᱵᱷᱟᱭᱳᱞᱮᱥᱚᱱ ᱥᱴᱮᱴ ᱜᱚᱵᱷᱚᱨᱱᱢᱮᱱᱴ? ᱤᱱᱟᱹ ᱠᱷᱟᱱ ᱠᱳᱨᱴ ᱚᱯᱷ ᱠᱚᱱᱴᱮᱢᱯᱴ ᱮᱭᱟ ᱠᱚ ᱦᱩᱱᱟᱹᱝ᱾ ᱚᱸᱰᱮᱱᱤᱡ ᱰᱤᱥᱤ ᱠᱮ ᱭᱟ ᱩᱱᱤ ᱠᱮ ᱡᱟᱦᱟᱸ ᱥᱤᱮᱢ ᱢᱮᱱᱟᱭᱟ, ᱩᱱᱤ ᱠᱮ ᱠᱳᱨᱴ ᱚᱯᱷ ᱠᱚᱱᱴᱮᱢᱯᱴ ᱫᱟᱲᱮᱭᱟᱭᱟ ᱠᱚ ᱦᱩᱱᱟᱹᱝ, ᱥᱩᱯᱨᱤᱢ ᱠᱳᱨᱴ ᱨᱮ ᱯᱷᱟᱭᱤᱞ ᱦᱩᱭ ᱟᱠᱚᱣᱟ᱾ ᱟᱫᱚ ᱱᱚᱣᱟ ᱠᱚ ᱡᱤᱱᱤᱥ ᱡᱩᱰᱤᱥᱤᱭᱟᱨᱤ ᱨᱮ ᱟᱹᱰᱤ ᱜᱟᱱ ᱢᱮᱱᱟᱜᱼᱟ ᱢᱚᱠᱟ, ᱱᱤᱛᱚᱜ ᱦᱚᱸ ᱟᱹᱰᱤ ᱫᱚ ᱵᱟᱭ ᱯᱚᱞᱚᱢ ᱟᱠᱟᱱᱟ᱾ ᱟᱫᱚ ᱚᱱᱟᱛᱮ ᱱᱤᱛᱚᱜ ᱪᱤᱠᱟᱹ ᱞᱮᱠᱟᱛᱮ ᱵᱚᱱ ᱴᱷᱟᱹᱣᱠᱟᱹ ᱠᱚᱣᱟ ᱚᱠᱚᱭ ᱫᱚ ᱚᱲᱟᱜ ᱰᱷᱤᱝᱠᱤ ᱛᱟᱭᱟᱱ ᱠᱟᱱᱟ? ᱴᱷᱤᱠᱟᱹᱜ ᱟᱠᱚ, ᱱᱚᱣᱟ ᱫᱚᱠᱚ ᱴᱷᱤᱠᱟᱹᱜᱼᱟ᱾ ᱚᱠᱚᱭ ᱫᱚ, ᱫᱮᱠᱷᱚ, ᱢᱤᱫᱴᱤᱡ ᱡᱤᱱᱤᱥ ᱢᱮᱱᱟᱜᱼᱟ, ᱡᱟᱦᱟᱸᱭ ᱢᱤᱫᱴᱤᱡ ᱫᱚ ᱢᱮᱱᱟᱭᱟ ᱥᱟᱶᱛᱮ ᱦᱤᱡᱩᱜ ᱟᱭ, ᱟᱹᱵᱤᱱ ᱥᱟᱶ ᱫᱮᱠᱷᱟᱜ ᱟᱭ ᱡᱮ ᱵᱟᱝ, ᱤᱧ ᱦᱚᱸ ᱞᱟᱹᱲᱦᱟᱹᱭ ᱨᱮ ᱢᱮᱥᱟ ᱢᱤᱱᱟᱹᱧᱟ, ᱞᱮᱠᱤᱱ ᱪᱮᱛᱟᱱ ᱪᱮᱛᱟᱱ ᱢᱮᱱᱟᱭᱟ, ᱦᱟᱱᱛᱮ ᱠᱷᱚᱱ ᱦᱚᱸ ᱢᱟᱞᱮ ᱦᱟᱛᱟᱣᱟᱭ ᱟᱨ ᱟᱹᱵᱤᱱ ᱥᱮᱫ ᱦᱚᱸ ᱛᱤᱸᱜᱩ ᱠᱚᱜᱼᱟᱭ᱾ ᱤᱱᱟᱹ ᱩᱱᱠᱩ ᱴᱷᱤᱠᱟᱹ ᱢᱩᱥᱠᱤᱞᱟ᱾ ᱟᱨ ᱡᱟᱦᱟᱸᱭ ᱦᱚᱲ ᱢᱚᱱᱮ ᱠᱚᱨᱚ ᱟᱢ ᱥᱟᱶ ᱞᱟᱲᱟᱣᱱᱟ ᱨᱮ ᱵᱟᱭ ᱢᱮᱥᱟ ᱩᱛᱟᱹᱨᱚᱜᱼᱟᱭ, ᱤᱱᱟᱹᱠᱷᱟᱱ ᱩᱱᱤ ᱢᱟ ᱴᱷᱤᱠᱟᱹᱜ ᱠᱟᱱ ᱜᱮᱭᱟᱭ᱾ ᱚᱱᱠᱟ ᱟᱠᱟᱱᱟ᱾ ᱟᱫᱚ ᱩᱱᱠᱩ ᱴᱷᱤᱠᱟᱹ ᱫᱚ ᱵᱟᱭ ᱟᱸᱴᱟ, ᱞᱮᱠᱤᱱ ᱡᱟᱦᱟᱸᱭ ᱦᱚᱲ ᱦᱟᱛᱟᱣ ᱠᱟᱛᱮ ᱟᱹᱵᱤᱱ ᱥᱮᱫ ᱮ ᱛᱤᱸᱜᱩ ᱠᱚᱜᱼᱟᱭ ᱟᱨ ᱩᱱᱤ ᱦᱚᱸ ᱡᱤᱱᱫᱟᱵᱟᱫ ᱢᱩᱨᱫᱟᱵᱟᱫ ᱟᱭ, ᱦᱮᱸ, ᱛᱚ ᱤᱱᱟᱹ ᱠᱷᱟᱱ ᱚᱱᱠᱟᱱ ᱦᱚᱲ ᱪᱤᱱᱦᱟᱹᱣ ᱟᱹᱰᱤ ᱢᱩᱥᱠᱤᱞᱟ᱾ ᱟᱫᱚ ᱱᱚᱣᱟ ᱡᱤᱱᱤᱥ ᱫᱚ ᱟᱹᱞᱤᱧ ᱫᱚ ᱵᱟᱨ ᱵᱟᱨ ᱩᱱᱠᱩ ᱫᱚ ᱚᱱᱟᱞᱤᱧ ᱞᱟᱹᱭ ᱟᱠᱚ ᱜᱮᱭᱟ ᱡᱮ, "ᱵᱷᱟᱹᱭ, ᱱᱩᱠᱩ ᱱᱩᱠᱩ ᱯᱷᱟᱞᱱᱟ ᱯᱷᱟᱞᱱᱟ ᱠᱚ ᱠᱟᱱᱟ ᱠᱚ, ᱠᱟᱹᱡ ᱱᱩᱠᱩ ᱧᱮᱞ ᱧᱚᱜ ᱠᱚᱯᱮ᱾" ᱡᱮᱢᱚᱱ ᱟᱞᱮ ᱦᱚᱸ ᱡᱟᱢᱥᱮᱫᱽᱯᱩᱨ ᱠᱷᱚᱱ ᱠᱚ ᱪᱟᱞᱟᱣ ᱞᱮᱱᱟ, ᱱᱩᱠᱩᱣᱟᱜ ᱤᱛᱤᱦᱟᱥ ᱜᱮ ᱛᱟᱠᱚ ᱵᱟᱹᱱᱩᱜ ᱟᱱᱟᱝ ᱦᱟᱥᱟ ᱵᱟᱧᱪᱟᱣ ᱨᱮᱱᱟᱜ ᱟᱱᱫᱳᱞᱚᱱ ᱨᱮᱱᱟᱜ, ᱞᱮᱠᱤᱱ ᱱᱩᱠᱩ ᱢᱟᱨᱟᱝ ᱢᱟᱨᱟᱝ ᱠᱚ ᱵᱷᱟᱥᱚᱱ ᱟᱹᱜᱩ ᱟᱠᱟᱫᱼᱟ᱾ ᱟᱜᱼᱥᱟᱨ ᱠᱟᱹᱯᱤ ᱛᱮ ᱛᱮᱦᱮᱧ ᱫᱚ ᱟᱢ ᱦᱟᱥᱟ ᱫᱚ ᱵᱟᱢ ᱵᱟᱧᱪᱟᱣ ᱠᱮᱭᱟ᱾ ᱚᱱᱟ ᱡᱩᱜᱽ ᱛᱟᱦᱮᱸ ᱠᱟᱱᱟ ᱥᱮᱫᱟᱭ ᱫᱚ, ᱥᱮᱫᱟᱭ ᱫᱚ ᱚᱞ ᱯᱟᱲᱦᱟᱣ ᱠᱚᱢ ᱵᱚᱱ ᱛᱟᱦᱮᱸ ᱠᱟᱱᱟ, ᱨᱤᱴᱮᱱ ᱟᱭᱤᱱ ᱵᱟᱭ ᱛᱟᱦᱮᱸ ᱠᱟᱱᱟ, ᱚᱱᱟ ᱠᱷᱟᱹᱛᱤᱨ ᱛᱮ ᱟᱜᱼᱥᱟᱨ ᱠᱟᱹᱯᱤ ᱛᱮᱵᱚᱱ ᱛᱟᱯᱟᱢ ᱮᱱᱟ᱾ ᱟᱨ ᱚᱱᱟ ᱤᱝᱨᱮᱡᱽ ᱠᱚ ᱵᱤᱪᱟᱹᱨ ᱠᱮᱜᱼᱟ ᱡᱮ ᱱᱩᱱᱟᱹᱜ ᱦᱚᱲ ᱜᱩᱡᱩᱜ ᱛᱩᱞᱩᱡ ᱨᱮᱦᱚᱸ ᱪᱮᱫᱟᱜ ᱦᱟᱥᱟ ᱵᱟᱠᱚ ᱟᱲᱟᱜᱮᱜᱼᱟ? ᱛᱟᱨᱯᱚᱨᱮ ᱦᱟᱥᱟ ᱨᱮᱱᱟᱜ ᱠᱟᱹᱱᱩᱱ ᱠᱚ ᱵᱮᱱᱟᱣ ᱠᱮᱜᱼᱟ 1919 ᱨᱮ, ᱞᱮᱱᱰ ᱨᱮᱵᱷᱮᱱᱤᱭᱩ ᱨᱩᱞ ᱵᱮᱱᱟᱣ ᱮᱱᱟ, ᱯᱩᱨᱟᱹ ᱣᱟᱨᱞᱰ ᱨᱮ ᱵᱮᱱᱟᱣ ᱮᱱᱟ ᱞᱮᱱᱰ ᱨᱮᱵᱷᱮᱱᱤᱭᱩ ᱨᱩᱞ᱾ ᱚᱱᱟ ᱫᱚ ᱵᱤᱨᱥᱟ ᱢᱩᱱᱰᱟ ᱟᱱᱫᱳᱞᱚᱱ ᱠᱷᱟᱹᱛᱤᱨ ᱛᱮ ᱵᱮᱱᱟᱣ ᱮᱱᱟ᱾ ᱤᱱᱟᱹᱠᱷᱟᱱ ᱱᱤᱛᱚᱜ ᱫᱚ ᱟᱹᱵᱤᱱ ᱟᱜᱼᱥᱟᱨ ᱠᱟᱹᱯᱤ ᱛᱮ ᱛᱟᱯᱟᱢ ᱠᱷᱟᱱ ᱵᱤᱱ ᱡᱮᱛᱮ ᱵᱤᱱ ᱡᱤᱭᱟᱹᱞᱚᱜᱼᱟ ᱪᱮ ᱵᱟᱝᱟ? ᱤᱱᱟᱹᱠᱷᱟᱱ ᱟᱹᱵᱤᱱ ᱧᱮᱞ ᱵᱤᱱ, ᱱᱚᱝᱠᱟ ᱦᱚᱸ ᱮᱱᱮ ᱦᱤᱞᱳᱜ ᱠᱚ ᱵᱷᱟᱥᱚᱱ ᱟᱠᱟᱫ, ᱚᱱᱟ ᱵᱷᱤᱰᱤᱭᱳ ᱧᱮᱞ ᱵᱤᱱ᱾ ᱤᱱᱟᱹᱠᱷᱟᱱ ᱱᱚᱣᱟ ᱡᱩᱫᱤ ᱵᱷᱟᱥᱚᱱᱟᱭ ᱱᱚᱝᱠᱟ, ᱤᱱᱟᱹᱠᱷᱟᱱ ᱟᱵᱚᱨᱮᱱ ᱠᱚᱲᱟ ᱠᱚ ᱡᱩᱫᱤ ᱟᱜᱼᱥᱟᱨ ᱠᱟᱹᱯᱤ ᱟᱛᱮᱫ ᱠᱚ ᱪᱟᱞᱟᱜᱼᱟ ᱟᱨ ᱛᱩᱧ ᱠᱚᱣᱟ ᱠᱚ, ᱢᱤᱫᱴᱤᱡ ᱜᱟᱱ ᱡᱩᱫᱤ ᱥᱟᱨ ᱢᱤᱫᱴᱤᱡ ᱯᱩᱞᱤᱥᱮ ᱵᱟᱡᱟᱜ ᱟᱭ, ᱤᱱᱟᱹᱠᱷᱟᱱ ᱟᱹᱵᱤᱱ ᱩᱱᱤ ᱥᱚᱨᱠᱟᱨᱤ ᱠᱟᱢ ᱢᱟ ᱵᱟᱫᱷᱟ ᱵᱟᱞᱟᱭ ᱞᱟᱜᱟᱣ ᱟᱹᱵᱤᱱ ᱜᱮᱭᱟ, ᱚᱱᱟ ᱥᱟᱶᱛᱮ ᱟᱹᱵᱤᱱ ᱮᱴᱮᱢᱯᱴ ᱴᱩ ᱢᱟᱨᱰᱟᱨ ᱦᱚᱸᱭ ᱞᱟᱜᱟᱣ ᱟᱹᱵᱤᱱᱟ᱾ ᱤᱱᱟᱹᱠᱷᱟᱱ ᱱᱚᱝᱠᱟᱱ ᱯᱚᱨᱤᱥᱛᱷᱤᱛᱤ ᱨᱮ ᱤᱱᱟᱹᱠᱷᱟᱱ ᱡᱮᱛᱮ ᱠᱚ ᱡᱮᱞᱚᱜᱼᱟ, ᱟᱹᱵᱤᱱᱟᱜ ᱟᱱᱫᱳᱞᱚᱱ ᱡᱮᱛᱮ ᱫᱟᱵᱟᱜᱼᱟ᱾ ᱟᱫᱚ ᱱᱚᱣᱟ ᱫᱚ ᱧᱮᱞ ᱵᱤᱱ, ᱟᱹᱰᱤ ᱜᱟᱞᱟᱛ ᱯᱷᱚᱨᱢᱩᱞᱟᱭ ᱞᱟᱹᱭ ᱟᱠᱚ ᱠᱟᱱᱟ ᱩᱱᱠᱩ᱾ ᱤᱱᱟᱹᱠᱷᱟᱱ ᱱᱩᱠᱩ ᱦᱚᱲ ᱤᱱᱟᱹᱠᱷᱟᱱ ᱴᱷᱤᱠᱟᱹ ᱦᱩᱭᱩᱜᱼᱟ ᱡᱮ ᱱᱩᱭ ᱦᱚᱲ ᱤᱧ ᱡᱤᱛᱠᱟᱹᱨ ᱞᱟᱹᱜᱤᱫ ᱮ ᱞᱟᱹᱭᱟᱹᱧ ᱠᱟᱱᱟᱭ, ᱪᱮ ᱤᱧ ᱫᱚ ᱯᱷᱟᱥᱟᱣ ᱞᱟᱹᱜᱤᱫ, ᱦᱟᱨᱟᱣ ᱞᱟᱹᱜᱤᱫ ᱮ ᱞᱟᱹᱭᱟᱹᱧ ᱠᱟᱱᱟ᱾ ᱱᱚᱜᱼᱚ ᱱᱚᱣᱟ ᱨᱮᱜᱮ ᱠᱚ ᱴᱷᱤᱠᱟᱹ ᱠᱚᱣᱟ᱾ ᱟᱫᱚ ᱟᱞᱮ ᱫᱚᱞᱮ ᱛᱩᱱᱩᱢ ᱟᱠᱟᱫ ᱠᱚᱣᱟ, ᱛᱚ ᱚᱠᱚᱭ ᱪᱮᱫ ᱮ ᱞᱟᱹᱭᱮᱜᱼᱟ, ᱟᱫᱚ ᱱᱚᱜᱼᱚ ᱱᱚᱝᱠᱟ ᱨᱮᱜᱮ ᱠᱚ ᱴᱷᱤᱠᱟᱹᱜᱼᱟ᱾ ᱦᱮᱸ ᱪᱮ? ᱟᱨ ᱡᱩᱫᱤ ᱵᱟᱝ ᱵᱟᱲᱟᱭ ᱦᱚᱲ ᱟᱹᱰᱤ ᱡᱟᱹᱥᱛᱤ ᱢᱮᱱᱮᱜᱼᱟ, ᱤᱱᱟᱹᱠᱷᱟᱱ ᱴᱷᱤᱠᱟᱹᱭ ᱵᱤᱱ ᱱᱩᱭ ᱦᱚᱸ ᱢᱟᱞᱮ ᱡᱚᱢ ᱟᱠᱟᱫᱼᱟᱭ ᱟᱨ ᱩᱞᱴᱟᱹ ᱩᱞᱴᱟᱹᱭ ᱞᱟᱹᱞᱟᱹᱭ ᱠᱟᱱᱟ᱾ ᱦᱮᱸ ᱪᱮ? ᱮᱱ ᱦᱤᱞᱳᱜ ᱟᱹᱞᱤᱧ ᱚᱱᱟ ᱞᱟᱭᱤᱵᱷ ᱤᱭᱟᱹ ᱨᱮᱞᱤᱧ ᱛᱟᱦᱮᱸ ᱠᱟᱱᱟ, ᱟᱫᱚᱞᱤᱧ ᱴᱷᱤᱠᱟᱹᱭᱮᱫᱼᱟ ᱟᱹᱞᱤᱧ ᱫᱚ, ᱡᱮᱛᱮᱭᱟᱜ ᱞᱤᱧ ᱵᱟᱲᱟᱭᱟ, ᱟᱹᱰᱤ ᱥᱩᱨ ᱨᱮᱱᱟᱜ ᱠᱟᱱᱟ ᱛᱚ ᱟᱞᱮᱭᱟᱜ ᱱᱚᱰᱮ᱾ ᱤᱱᱟᱹᱠᱷᱟᱱ ᱚᱠᱚᱭ ᱦᱚᱸ ᱚᱱᱟᱛᱮ ᱟᱹᱞᱤᱧᱟᱜ ᱨᱟᱰᱟᱨ ᱠᱷᱚᱱ ᱫᱚ ᱚᱱᱟ ᱵᱟᱠᱚ ᱢᱮᱱᱟ, ᱟᱹᱰᱤ ᱯᱩᱪᱩᱡ ᱨᱮᱫᱚ ᱵᱟᱹᱱᱩᱜ ᱠᱚᱣᱟ ᱡᱮ ᱚᱠᱚᱭ ᱠᱚ ᱦᱟᱛᱟᱣᱮᱫᱼᱟ ᱱᱚᱰᱮ ᱠᱷᱚᱱ᱾ ᱦᱮᱸ ᱪᱮ? ᱟᱫᱚ ᱚᱱᱟᱛᱮ ᱢᱮᱱᱟ ᱠᱚ, ᱢᱤᱫᱴᱤᱡ ᱟᱭᱰᱤᱭᱳᱞᱚᱡᱤ ᱛᱮ ᱟᱹᱵᱤᱱ ᱵᱤᱱ ᱵᱟᱧᱪᱟᱣ ᱫᱟᱲᱮᱭᱟᱜᱼᱟ, ᱟᱨ ᱟᱭᱰᱤᱭᱳᱞᱚᱡᱤ ᱠᱷᱚᱱ ᱵᱟᱦᱨᱮ ᱡᱩᱫᱤ ᱵᱤᱱ ᱪᱟᱞᱟᱣ ᱮᱱᱟ, ᱮᱱᱠᱷᱟᱱ ᱟᱹᱵᱤᱱ ᱠᱟᱞᱤᱝ ᱱᱟᱜᱟᱨ ᱞᱮᱠᱟ ᱞᱚᱥ ᱦᱩᱭᱩᱜᱼᱟ᱾ ᱦᱟᱥᱟ ᱢᱟ ᱛᱟᱹᱵᱤᱱ ᱪᱟᱞᱟᱜ ᱜᱮᱭᱟ, ᱡᱤᱵᱚᱱ ᱦᱚᱸ ᱪᱟᱞᱟᱜᱼᱟ ᱛᱟᱹᱵᱤᱱ, ᱟᱨ ᱱᱚᱠᱨᱤ ᱦᱚᱸ ᱵᱟᱹᱵᱤᱱ ᱧᱟᱢᱟ᱾ ᱛᱮᱦᱮᱧ ᱠᱟᱞᱤᱝ ᱱᱟᱜᱟᱨ ᱨᱮ ᱚᱱᱠᱟ ᱦᱩᱭᱩᱜ ᱠᱟᱱᱟ, ᱴᱟᱴᱟ ᱠᱳᱢᱯᱟᱱᱤ ᱚᱱᱠᱟ ᱠᱮᱜᱼᱟᱭ᱾ ᱟᱫᱚ ᱚᱱᱟᱛᱮ ᱟᱹᱞᱤᱧ ᱚᱱᱟ ᱮᱠᱥᱯᱤᱨᱤᱭᱮᱱᱥ ᱞᱤᱧ ᱞᱟᱹᱭᱮᱜᱼᱟ ᱡᱮ ᱟᱹᱰᱤ ᱚᱱᱟ ᱵᱟᱠᱚ ᱢᱮᱱᱟ, ᱟᱭᱰᱤᱭᱳᱞᱚᱡᱤ ᱟᱹᱰᱤ ᱥᱴᱨᱚᱝ ᱛᱟᱦᱮᱱ ᱢᱟ, ᱤᱢᱟᱱᱫᱟᱨ ᱠᱚ ᱛᱟᱦᱮᱱ ᱢᱟ ᱱᱮᱛᱨᱤᱛᱵ ᱠᱚᱨᱛᱟ, ᱮᱱᱠᱷᱟᱱ ᱫᱚ ᱫᱟᱲᱮ ᱫᱚ ᱟᱸᱴ ᱫᱚ ᱵᱟᱭ ᱟᱸᱴᱟ, ᱟᱹᱰᱤ ᱟᱞᱜᱟ᱾ ᱱᱤᱛᱚᱜᱟᱜ ᱥᱚᱢᱚᱭ ᱨᱮᱫᱚ ᱟᱭᱤᱱ ᱠᱮᱵᱚᱞ ᱠᱷᱟᱹᱞᱤ ᱚᱞ ᱟᱨ ᱨᱚᱲ ᱜᱟᱱ ᱢᱮ, ᱟᱢ ᱚᱞ ᱛᱮ ᱛᱚᱞᱮ ᱢᱮ ᱟᱨ ᱨᱚᱲ ᱛᱮ ᱩᱱᱤ ᱦᱟᱨᱟᱣ ᱢᱮ᱾ ᱤᱱᱟᱹᱠᱷᱟᱱ ᱱᱚᱣᱟ ᱞᱟᱹᱜᱤᱫ ᱠᱤᱪᱷᱩ ᱜᱟᱱ ᱠᱚᱲᱟ ᱫᱚ ᱥᱟᱯᱲᱟᱜ ᱦᱩᱭ ᱟᱠᱚᱣᱟ᱾ ᱠᱤᱥᱟᱱ ᱜᱚᱢᱠᱮ, ᱚᱱᱟ ᱥᱟᱶᱛᱮ ᱤᱧ ᱡᱟᱦᱟᱸ ᱞᱮᱠᱟ ᱴᱨᱟᱭᱤᱵᱽ ᱴᱤᱵᱷᱤ ᱨᱮ ᱟᱢᱟᱜ ᱤᱱᱴᱟᱨᱵᱷᱤᱭᱩ ᱛᱟᱢᱤᱧ ᱧᱮᱞ ᱠᱮᱫᱟ, ᱚᱱᱟᱨᱮ ᱟᱢ ᱱᱚᱣᱟ ᱠᱟᱛᱷᱟ ᱦᱚᱸᱢ ᱫᱚᱦᱚᱭᱮᱫ ᱛᱟᱦᱮᱸᱫ ᱨᱮ, ᱡᱟᱦᱟᱸ ᱞᱮᱠᱟ ᱨᱟᱭᱨᱚᱝᱯᱩᱨ ᱨᱮ ᱟᱠᱚ ᱠᱟᱛᱷᱟᱜ ᱠᱚ ᱥᱮᱱ ᱞᱮᱱ ᱛᱟᱦᱮᱸᱫ, ᱜᱟᱞᱢᱟᱨᱟᱣ ᱠᱚ ᱥᱮᱱ ᱞᱮᱱ ᱛᱟᱦᱮᱸᱫ, ᱢᱮᱱᱠᱷᱟᱱ ᱱᱚᱣᱟᱴᱟᱜ ᱫᱚ ᱵᱟᱝ ᱠᱚ ᱜᱟᱞᱢᱟᱨᱟᱣ ᱟᱠᱟᱫᱟ ᱡᱮ ᱱᱚᱰᱮ ᱠᱷᱚᱱᱟᱜ ᱟᱞᱚᱯᱮ ᱵᱤᱥᱛᱷᱟᱯᱤᱛ ᱞᱮᱭᱟ ᱥᱮ ᱱᱚᱰᱮ ᱱᱚᱣᱟ ᱨᱩᱝᱴᱟ ᱠᱳᱢᱯᱟᱱᱤ ᱟᱞᱚ ᱵᱟᱹᱭᱥᱟᱹᱜ ᱢᱟ, ᱢᱮᱱᱠᱷᱟᱱ ᱵᱤᱥᱛᱟᱨ ᱛᱮ ᱞᱟᱹᱭ ᱟᱞᱮ ᱢᱮ ᱚᱱᱟ ᱪᱮᱫ ᱛᱟᱦᱮᱸ ᱠᱟᱱᱟ? ᱚᱱᱟ ᱜᱮᱞᱤᱧ ᱢᱮᱱᱮᱫ, ᱚᱱᱟ ᱜᱮᱞᱤᱧ ᱢᱮᱱᱮᱫ, ᱟᱹᱞᱤᱧᱟᱜ ᱠᱟᱛᱷᱟ ᱫᱚ ᱱᱟᱦᱟᱜ, ᱢᱟᱱᱮ, ᱢᱮᱱ ᱫᱚ ᱚᱱᱠᱟ ᱜᱮ, ᱟᱹᱞᱤᱧ ᱫᱚ ᱚᱱᱟ ᱫᱚ ᱵᱟᱹᱞᱤᱧ ᱵᱩᱴᱟᱹᱭᱮᱫᱼᱟ᱾ ᱠᱤᱪᱷᱩ ᱜᱟᱱ ᱦᱚᱲ ᱠᱚ ᱥᱮᱱᱟ, ᱦᱮᱸ, ᱡᱟᱦᱟᱸᱭ ᱜᱮᱠᱚ ᱥᱮᱱ ᱟᱠᱟᱱᱟ, ᱩᱱᱠᱩ ᱠᱚ ᱵᱩᱡᱷᱟᱹᱣᱮᱫᱼᱟ᱾ ᱟᱨ ᱩᱲᱤᱥᱥᱟ ᱨᱮᱱ ᱦᱚᱸᱠᱚ ᱵᱟᱲᱟᱭᱮᱫᱼᱟ, ᱚᱠᱚᱭ ᱠᱚᱠᱚ ᱥᱮᱱ ᱞᱮᱱᱟ ᱞᱟᱦᱟᱛᱮ᱾ ᱤᱱᱟᱹ ᱩᱱᱠᱩ ᱚᱸᱰᱮ ᱮᱥᱰᱤᱮᱢ ᱴᱷᱮᱱ ᱡᱮ ᱨᱩᱝᱴᱟ ᱠᱳᱢᱯᱟᱱᱤ ᱱᱚᱰᱮ ᱟᱞᱚᱭ ᱦᱤᱡᱩᱜ ᱢᱟᱭ, ᱚᱱᱠᱟᱱᱟᱜ ᱠᱟᱛᱷᱟ ᱫᱚ ᱵᱟᱭ ᱦᱩᱭ ᱟᱠᱟᱱᱟ᱾ ᱟᱹᱞᱤᱧ ᱞᱤᱧ ᱞᱟᱹᱭ ᱟᱵᱤᱱ ᱠᱟᱱᱟ ᱮᱠᱫᱚᱢ ᱵᱷᱤᱛᱨᱤ ᱨᱮᱱᱟᱜ ᱠᱟᱛᱷᱟ᱾ ᱨᱩᱝᱴᱟ ᱠᱳᱢᱯᱟᱱᱤ ᱠᱮ ᱱᱚᱰᱮ ᱟᱞᱚᱭ ᱦᱤᱡᱩᱜ ᱢᱟᱭ ᱟᱨ ᱟᱞᱚᱭ ᱵᱤᱥᱛᱷᱟᱯᱤᱛ ᱞᱮᱢᱟᱭ, ᱚᱱᱟ ᱫᱚ ᱵᱟᱭ ᱦᱩᱭᱩᱜ ᱠᱟᱱᱟ᱾ ᱜᱟᱞᱢᱟᱨᱟᱣ ᱠᱮᱵᱚᱞ ᱦᱩᱭᱩᱜ ᱠᱟᱱᱟ, ᱟᱞᱮ ᱞᱮ ᱵᱟᱧᱪᱟᱜ ᱢᱟ, ᱵᱟᱹᱠᱤ ᱫᱚᱠᱚ ᱡᱟᱦᱟᱸᱭᱮᱱ ᱜᱮ᱾ ᱱᱚᱣᱟ ᱦᱩᱭᱩᱜ ᱠᱟᱱᱟ, ᱢᱟᱱᱮ ᱱᱤᱡᱮ ᱵᱟᱪᱞᱮ ᱵᱟᱯᱮᱨ ᱱᱟᱢ, ᱱᱚᱣᱟ ᱦᱩᱭᱩᱜ ᱠᱟᱱᱟ᱾ ᱤᱱᱟᱹ ᱠᱷᱟᱱ ᱟᱹᱵᱤᱱ ᱵᱩᱡᱷᱟᱹᱣ ᱵᱤᱱ ᱚᱱᱟ ᱨᱮᱱᱟᱜ ᱢᱟᱱᱮ ᱪᱮᱫ ᱦᱩᱭᱩᱜ ᱠᱟᱱᱟ᱾ ᱢᱟᱱᱮ ᱨᱩᱝᱴᱟ ᱠᱳᱢᱯᱟᱱᱤ ᱟᱞᱚᱭ ᱵᱤᱥᱛᱷᱟᱯᱤᱛ ᱞᱮᱢᱟᱭ, ᱱᱚᱣᱟ ᱨᱮᱱᱟᱜ ᱜᱟᱞᱢᱟᱨᱟᱣ ᱫᱚ ᱵᱟᱭ ᱪᱟᱞᱟᱜ ᱠᱟᱱᱟ᱾ ᱢᱟᱱᱮ ᱨᱩᱝᱴᱟ ᱠᱳᱢᱯᱟᱱᱤ ᱟᱞᱮ ᱫᱚ ᱟᱞᱚᱭ ᱪᱷᱮᱲᱟᱣ ᱞᱮᱢᱟᱭ, ᱟᱞᱮ ᱫᱚ ᱟᱞᱚᱭ ᱱᱚᱰᱮ ᱵᱤᱥᱛᱷᱟᱯᱤᱛ ᱞᱮᱢᱟᱭ, ᱤᱱᱟᱹᱜ ᱦᱟᱹᱨᱤᱡ ᱜᱮ ᱦᱩᱭᱩᱜ ᱠᱟᱱᱟ᱾ ᱟᱞᱮᱭᱟᱜ ᱱᱚᱣᱟ ᱟᱞᱚᱭ ᱪᱷᱮᱲᱪᱷᱟᱲ ᱢᱟᱭ᱾ ᱤᱱᱟᱹ ᱠᱷᱟᱱ ᱟᱹᱵᱤᱱ ᱱᱚᱣᱟ ᱨᱮᱱᱟᱜ ᱢᱟᱱᱮ ᱪᱮᱫ ᱦᱩᱭᱩᱜ ᱠᱟᱱᱟ? ᱱᱚᱣᱟ ᱨᱮᱱᱟᱜ ᱢᱟᱱᱮ ᱪᱮᱫ ᱦᱩᱭᱩᱜ ᱠᱟᱱᱟ? ᱫᱚᱥᱟᱨ ᱦᱤᱞᱳᱜ ᱟᱹᱰᱤ ᱯᱷᱳᱱ ᱛᱮ ᱱᱮᱭᱟᱣ ᱦᱩᱭᱮᱱᱟ, ᱵᱟᱹᱲᱤ ᱠᱚ ᱯᱷᱳᱱ ᱟᱫ ᱞᱤᱧᱟ ᱡᱮ, "ᱟᱢ ᱪᱮᱫ ᱞᱮᱠᱟᱨᱮ ᱱᱚᱝᱠᱟᱱ ᱠᱟᱛᱷᱟᱢ ᱢᱮᱱᱮᱫᱼᱟ?" ᱟᱫᱚᱧ ᱢᱮᱱᱟ, "ᱟᱢ ᱜᱮ ᱱᱚᱣᱟ ᱰᱤᱠᱞᱮᱭᱟᱨ ᱢᱮ ᱛᱚᱵᱮ, ᱟᱢ ᱜᱮ ᱰᱤᱠᱞᱮᱭᱟᱨ ᱢᱮ, ᱤᱧ ᱫᱚ ᱪᱮᱫᱟᱜ ᱤᱧ ᱢᱮᱢᱮᱱᱟ?" ᱱᱚᱝᱠᱟᱱᱟᱜ ᱠᱟᱛᱷᱟ ᱦᱩᱭᱮᱱᱟ᱾ ᱟᱨ ᱩᱱᱠᱩ ᱠᱚ ᱢᱮᱱᱮᱫᱼᱟ ᱡᱮ, "ᱟᱢᱟᱜ ᱪᱮᱫ ᱯᱨᱩᱯᱷ ᱢᱮᱱᱟᱜᱼᱟ?" ᱟᱫᱚᱧ ᱢᱮᱛᱟᱭ ᱠᱟᱱᱟ, "ᱯᱨᱩᱯᱷ ᱛᱟᱹᱧ ᱵᱟᱹᱱᱩᱜ ᱟᱱᱟᱝ, ᱢᱳᱫᱤ ᱦᱚᱸᱛᱚ ᱠᱚ ᱢᱮᱛᱟᱭ ᱠᱟᱱᱟ ᱪᱳᱨ ᱦᱟᱭ᱾ ᱵᱷᱟᱨᱚᱛ ᱵᱮᱪᱟ, ᱥᱮᱞ ᱵᱮᱪᱟ, ᱨᱮᱞ ᱵᱮᱪᱟ, ᱮᱭᱟᱨᱯᱳᱨᱴ ᱵᱮᱪᱟ, ᱟᱹᱠᱷᱨᱤᱧ ᱟᱠᱟᱫ ᱪᱮ? ᱚᱠᱚᱭ ᱠᱩᱞᱤᱭᱮᱫ ᱠᱚᱣᱟ, ᱠᱭᱟ ᱯᱨᱩᱯᱷ ᱦᱟᱭ?" ᱮ ᱵᱷᱟᱭ, ᱟᱨᱴᱤᱠᱮᱞ 19 ᱤᱧ ᱥᱣᱟᱛᱚᱱᱛᱨᱚ ᱤᱢᱟᱹᱧ ᱠᱟᱱᱟᱭ ᱪᱮ? ᱤᱧ ᱡᱩᱫᱤᱧ ᱰᱟᱣᱩᱴ ᱮᱜᱼᱟ, ᱟᱢ ᱚᱱᱟ ᱠᱞᱤᱭᱟᱨ ᱢᱮ᱾ ᱠᱞᱤᱭᱟᱨ ᱫᱚᱨᱠᱟᱨ ᱪᱮ? ᱡᱟᱦᱟᱸᱭ ᱡᱩᱫᱤ ᱟᱴᱚᱜ ᱠᱟᱱᱟᱭ ᱡᱮ ᱤᱧ ᱫᱚ ᱵᱟᱹᱧ ᱠᱩᱢᱵᱽᱲᱩ ᱟᱠᱟᱫᱼᱟ, ᱤᱧ ᱢᱟ ᱵᱟᱹᱧ ᱠᱩᱞᱤ ᱢᱮᱛᱟᱢ ᱠᱟᱱᱟ ᱡᱮ ᱟᱢᱮᱢ ᱠᱩᱢᱵᱽᱲᱩ ᱟᱠᱟᱫᱼᱟ, ᱟᱢ ᱛᱮᱜᱮᱢ ᱞᱟᱹᱭᱚᱜ ᱠᱟᱱᱟ ᱤᱧ ᱫᱚ ᱵᱟᱹᱧ ᱠᱩᱢᱵᱽᱲᱩ ᱟᱠᱟᱫᱼᱟ᱾ ᱮ ᱵᱷᱟᱹᱭ, ᱡᱟᱦᱟᱸᱭ ᱵᱟᱭ ᱡᱚᱢ ᱠᱟᱜᱼᱟᱭ ᱟᱨ ᱢᱮᱛᱟᱭᱟᱢ, "ᱮ ᱵᱷᱟᱹᱭ, ᱵᱮᱥ ᱴᱷᱤᱠ ᱡᱚᱫᱚᱜ ᱯᱮᱥᱮ, ᱡᱚᱢ ᱟᱠᱟᱫ ᱯᱮ, ᱱᱚᱰᱮ ᱞᱟᱴᱷᱟ ᱟᱠᱟᱱᱟ", ᱟᱫᱚ ᱤᱱᱟᱹ ᱠᱷᱟᱱ ᱩᱱᱤ ᱦᱚᱨᱚᱵᱚᱨᱚ ᱡᱚᱫᱚᱜ ᱠᱷᱟᱱ ᱵᱟᱹᱵᱤᱱ ᱴᱷᱤᱠᱟᱹᱭᱟ ᱱᱩᱭᱮ ᱡᱚᱢ ᱟᱠᱟᱫ? ᱱᱚᱣᱟ ᱚᱱᱠᱟᱭᱮᱱᱟ ᱪᱮ ᱠᱟᱛᱷᱟ? ᱟᱫᱚ ᱦᱚᱲ ᱚᱱᱟ ᱡᱤᱱᱤᱥ ᱠᱚᱛᱚ ᱜᱟᱱ ᱦᱚᱲ ᱜᱮᱠᱚ ᱟᱹᱲᱤᱥᱚᱜ ᱠᱟᱱᱟ, ᱟᱹᱰᱤ ᱡᱟᱹᱥᱛᱤ ᱫᱚ ᱵᱟᱝᱟ, ᱢᱤᱫ ᱦᱚᱲ ᱜᱮ ᱟᱹᱰᱤ ᱡᱟᱹᱥᱛᱤ ᱚᱱᱟᱨᱮ ᱠᱟᱹᱡ ᱨᱤᱭᱮᱠᱴ ᱮᱜᱼᱟᱭ, ᱢᱤᱫ ᱦᱚᱲ ᱜᱮ, ᱚᱠᱚᱭ ᱦᱚᱸ ᱵᱟᱝᱟ, ᱵᱟᱹᱠᱤ ᱫᱚ ᱱᱟ ᱟᱥᱮᱠᱟᱭ ᱟᱹᱲᱤᱥ ᱟᱠᱟᱱ, ᱱᱟ ᱚᱠᱚᱭ ᱠᱚ ᱟᱹᱲᱤᱥ ᱟᱠᱟᱱᱟ, ᱠᱮᱵᱚᱞ ᱢᱤᱫ ᱦᱚᱲᱮ ᱟᱹᱲᱤᱥ ᱮᱱᱟ, ᱩᱱᱤ ᱢᱮᱱᱮᱜᱼᱟ, "ᱤᱧ ᱯᱷᱟᱞᱱᱟ ᱛᱩᱥᱠᱟᱨ ᱴᱷᱤᱠᱟᱱᱟ᱾" ᱟᱫᱚ ᱨᱚᱢᱮᱥ ᱦᱚᱸ ᱚᱱᱠᱟ ᱜᱮ ᱫᱷᱚᱢᱠᱟᱣ ᱟᱠᱟᱫᱮᱭᱟ ᱩᱱᱤᱜᱮ᱾ ᱟᱫᱚ ᱟᱹᱞᱤᱧ ᱫᱷᱚᱢᱠᱟᱣ ᱥᱟᱱᱟᱭ ᱠᱟᱱᱟ ᱩᱱᱤ᱾ ᱟᱫᱚᱧ ᱢᱮᱛᱟᱭ ᱠᱟᱱᱟ, "ᱜᱚᱢᱠᱮ, ᱵᱟᱹᱵᱤᱱ ᱵᱟᱲᱟᱭ ᱞᱤᱧᱟ ᱟᱹᱞᱤᱧ ᱫᱚ, ᱟᱹᱞᱤᱧ ᱫᱚ ᱴᱟᱴᱟ ᱠᱳᱢᱯᱟᱱᱤ ᱥᱟᱶ ᱦᱚᱸ ᱞᱟᱲᱟᱜ ᱦᱚᱲ ᱠᱟᱱᱟᱞᱤᱧ᱾ ᱡᱤᱱᱫᱟᱞ ᱟᱨ ᱵᱷᱩᱥᱚᱱ ᱞᱤᱧ ᱞᱟᱜᱟ ᱟᱠᱟᱫᱮᱭᱟ᱾ ᱟᱫᱚ ᱩᱱᱤ ᱢᱮᱱᱮᱫᱼᱟ, "ᱤᱧ ᱫᱚ ᱯᱷᱟᱞᱟᱱᱟ ᱜᱚᱵᱷᱢᱮᱱᱴ, ᱰᱷᱮᱠᱟᱱᱟ ᱜᱚᱵᱷᱢᱮᱱᱴ ᱨᱤᱱᱤᱡ, ᱤᱧ ᱫᱚ ᱱᱩᱱᱟᱹᱜ ᱥᱮᱨᱢᱟᱧ ᱥᱟᱨᱵᱷᱤᱥ ᱟᱠᱟᱫᱼᱟ, ᱦᱮᱸ, ᱮᱰᱨᱮᱥ ᱞᱟᱹᱭᱟᱹᱧ ᱢᱮᱧ ᱠᱮᱥ ᱟᱢᱟ᱾" ᱟᱫᱚᱧ ᱢᱮᱛᱟᱭ ᱠᱟᱱᱟ, "ᱵᱚᱭᱦᱟ, ᱤᱧ ᱫᱚ ᱢᱮᱛᱟᱭ ᱠᱟᱹᱱᱟᱹᱧ, ᱦᱟᱥᱟ ᱜᱩᱞᱤ ᱮᱱᱮᱡᱤᱡ ᱫᱚᱧ ᱵᱟᱝ ᱠᱟᱱᱟ, ᱤᱧ ᱦᱚᱸ ᱢᱮᱬᱦᱮᱫ ᱜᱩᱴᱤ ᱛᱮ ᱮᱱᱮᱡᱤᱡ ᱠᱟᱹᱱᱟᱹᱧ᱾" ᱟᱫᱚ ᱩᱱᱤ ᱚᱱᱟ ᱡᱤᱱᱤᱥ ᱞᱤᱧ ᱞᱟᱹᱭ ᱟᱫᱮᱭᱟ ᱯᱷᱳᱱ ᱨᱮᱜᱮ, "ᱡᱟᱦᱟᱸ ᱪᱤᱠᱟ ᱥᱟᱱᱟᱭᱮᱫ ᱢᱮ ᱪᱤᱠᱟᱭ ᱢᱮᱥᱮ, ᱮ ᱵᱷᱟᱹᱭ, ᱟᱢ ᱰᱤᱠᱞᱮᱭᱟᱨ ᱢᱮ ᱢᱟ, ᱚᱱᱞᱟᱭᱤᱱ ᱮᱢ ᱢᱮ ᱢᱟ, ᱤᱱᱴᱟᱨᱵᱷᱤᱭᱩ ᱮᱢ ᱢᱮ ᱢᱟ᱾ ᱡᱟᱦᱟᱸᱭ ᱡᱩᱫᱤ ᱟᱴᱚᱜ ᱟᱭ ᱩᱱᱤ ᱢᱮᱱᱟᱭ, ᱤᱧ ᱢᱟᱧ ᱢᱮᱱ ᱠᱮᱭᱟ ᱠᱚ ᱟᱹᱰᱤ ᱦᱚᱲ ᱠᱚ ᱦᱟᱛᱟᱣ ᱟᱠᱟᱫᱼᱟ, ᱤᱱᱟᱹᱠᱷᱟᱱ ᱟᱹᱰᱤ ᱦᱚᱲ ᱨᱮᱢᱟ ᱧᱩᱛᱩᱢ ᱢᱟ ᱵᱟᱹᱧ ᱢᱮᱱᱮᱫᱼᱟ ᱛᱚ, ᱤᱧ ᱢᱟ ᱧᱩᱛᱩᱢ ᱢᱟ ᱵᱟᱹᱧ ᱢᱮᱱᱮᱫᱼᱟ ᱛᱚ, ᱯᱷᱟᱞᱱᱟ ᱯᱷᱟᱞᱱᱟ ᱠᱚ ᱦᱟᱛᱟᱣ ᱟᱠᱟᱫᱼᱟ, ᱟᱹᱰᱤ ᱦᱚᱲ ᱠᱚ ᱦᱟᱛᱟᱣ ᱟᱠᱟᱫᱼᱟ᱾ ᱟᱨ ᱪᱮᱠᱟ ᱠᱚ ᱴᱷᱤᱠᱟᱹᱜᱼᱟ? ᱚᱱᱟ ᱫᱚᱠᱚ ᱴᱷᱤᱠᱟᱹᱜ ᱠᱟᱱᱟ᱾ ᱚᱠᱚᱭ ᱫᱚ ᱢᱮᱥᱟ ᱠᱟᱛᱮ ᱴᱷᱤᱠᱟᱹᱜ ᱠᱟᱱᱟ, ᱚᱠᱚᱭ ᱫᱚ ᱵᱟᱝ ᱢᱮᱥᱟ ᱛᱮ ᱴᱷᱤᱠᱟᱹᱜ ᱠᱟᱱᱟ, ᱚᱠᱚᱭ ᱫᱚ ᱮᱱᱮ ᱦᱤᱞᱳᱜ ᱯᱷᱟᱥᱟᱣ ᱞᱮᱠᱟᱭ ᱨᱚᱲᱮᱫᱼᱟ ᱡᱟᱛᱮ ᱯᱷᱟᱥᱟᱣ ᱠᱚᱣᱟᱭ᱾ ᱤᱱᱟᱹᱠᱷᱟᱱ ᱩᱱᱠᱩ ᱦᱚᱲ ᱴᱷᱤᱠᱟᱹ ᱦᱩᱭᱩᱜᱼᱟ, ᱡᱟᱦᱟᱸᱭ ᱦᱚᱲ ᱚᱸᱰᱮ ᱯᱷᱟᱥᱟᱣ ᱠᱚ ᱞᱮᱠᱟ ᱠᱚ ᱨᱚᱲᱮᱫᱼᱟ, ᱫᱮ ᱟᱜᱼᱥᱟᱨ ᱠᱟᱹᱯᱤ ᱵᱚᱱ ᱫᱷᱟᱨᱟ, ᱟᱨ ᱥᱮᱫᱟᱭ ᱠᱚ ᱞᱮᱠᱟ ᱵᱤᱨᱥᱟ ᱢᱩᱱᱰᱟ ᱥᱤᱫᱩ ᱠᱟᱹᱱᱦᱩ ᱞᱮᱠᱟ ᱵᱚᱱ ᱞᱟᱹᱲᱦᱟᱹᱭᱟ᱾ ᱤᱱᱟᱹᱠᱷᱟᱱ ᱩᱱᱠᱩ ᱴᱷᱤᱠᱟᱹ ᱠᱚᱢᱟ ᱡᱮ ᱩᱱᱤ ᱫᱚ ᱟᱹᱵᱤᱱᱟᱜ ᱦᱤᱛ ᱞᱟᱹᱜᱤᱫ ᱫᱚ ᱵᱟᱝ, ᱟᱹᱵᱤᱱ ᱯᱷᱟᱥᱟᱣ ᱞᱟᱹᱜᱤᱫ ᱮ ᱨᱚᱲᱮᱫᱼᱟ᱾ ᱛᱮᱦᱮᱧᱟᱜ ᱡᱩᱜᱽ ᱨᱮ ᱟᱹᱵᱤᱱ ᱟᱜᱼᱥᱟᱨ ᱠᱟᱹᱯᱤ ᱛᱮᱵᱤᱱ ᱫᱟᱲᱮᱭᱟᱜᱼᱟ ᱥᱚᱨᱠᱟᱨ ᱥᱟᱶ? ᱟᱡ ᱴᱷᱮᱱ ᱵᱟᱱᱫᱩᱠ ᱢᱮᱱᱟᱜᱼᱟ, ᱴᱷᱮᱸᱜᱟ ᱢᱮᱱᱟᱜᱼᱟ, ᱯᱟᱣᱟᱨ ᱢᱮᱱᱟᱜᱼᱟ, ᱦᱮᱸ, ᱥᱚᱨᱠᱟᱨ ᱠᱟᱱᱟᱭ ᱟᱡ᱾ ᱟᱨ ᱩᱱᱤ ᱛᱩᱞᱩᱡ ᱵᱤᱱ ᱛᱟᱯᱟᱝᱟ, ᱥᱚᱢᱵᱷᱚᱵ ᱵᱟᱝ ᱠᱟᱱᱟ᱾ ᱟᱫᱚ ᱟᱹᱞᱤᱧ ᱢᱟ ᱛᱮᱦᱮᱧ ᱦᱟᱹᱨᱤᱡ ᱵᱤᱱ ᱛᱟᱯᱟᱝ ᱛᱮᱜᱮᱞᱤᱧ ᱫᱟᱲᱮ ᱟᱠᱟᱱᱟ᱾ ᱛᱚ ᱚᱱᱟᱛᱮ ᱟᱹᱞᱤᱧ ᱞᱤᱧ ᱯᱷᱚᱨᱢᱩᱞᱟ ᱞᱤᱧ ᱞᱟᱹᱭ ᱟᱠᱚᱣᱟ ᱡᱮ ᱱᱚᱣᱟ ᱦᱚᱨ ᱰᱟᱦᱟᱨ ᱛᱮᱵᱚᱱ ᱛᱟᱯᱟᱝᱟ, ᱱᱩᱠᱥᱟᱱ ᱵᱟᱹᱱᱩᱜ ᱟᱱᱟ᱾ ᱮᱭᱟᱨᱯᱳᱨᱴ ᱱᱚᱰᱮ ᱴᱟᱴᱟ ᱠᱳᱢᱯᱟᱱᱤ ᱩᱱᱟᱹᱜ ᱜᱟᱱ ᱠᱟᱨᱳᱲ ᱨᱮᱱᱟᱜ ᱱᱚᱰᱮ ᱰᱤᱱᱳᱴᱤᱯᱷᱟᱭ ᱮᱱᱟ ᱟᱫᱤᱛᱯᱩᱨ, ᱡᱟᱢᱥᱮᱫᱽᱯᱩᱨ ᱨᱮ᱾ ᱛᱮᱦᱮᱧ ᱫᱷᱟᱞᱵᱷᱩᱝᱜᱚᱲ ᱨᱮ 10 ᱥᱟᱞ ᱯᱟᱨᱚᱢ ᱮᱱᱟ, ᱚᱸᱰᱮ ᱮᱭᱟᱨᱯᱳᱨᱴ ᱵᱟᱭ ᱵᱮᱱᱟᱣ ᱟᱠᱟᱱᱟ᱾ ᱴᱟᱴᱟ motors heavy motor vehicle training centre, ᱚᱸᱰᱮ ᱯᱟᱸᱪᱴᱤ ᱟᱹᱛᱩ ᱚᱸᱰᱮ ᱵᱟᱠᱚ ᱵᱮᱱᱟᱣ ᱫᱟᱲᱮᱭᱟᱜᱼᱟ᱾ ᱴᱟᱴᱟ ᱢᱳᱴᱚᱨᱥ ᱚᱸᱰᱮ ᱴᱨᱮᱱᱤᱝ ᱥᱮᱱᱴᱟᱨ ᱮ ᱠᱷᱩᱞᱟᱹᱣᱟ ᱢᱮᱱᱛᱮ᱾ ᱛᱚ ᱟᱹᱞᱤᱧᱟᱜ ᱚᱱᱟ ᱯᱷᱚᱨᱢᱩᱞᱟ ᱢᱮᱱᱟᱜᱼᱟ, ᱚᱱᱟ ᱯᱷᱚᱨᱢᱩᱞᱟ ᱛᱮ ᱠᱮᱵᱚᱞ ᱚᱞ ᱟᱨ ᱨᱚᱲᱮᱢ ᱜᱟᱱ ᱠᱮᱫ ᱠᱷᱟᱱ ᱠᱚ ᱫᱟᱹᱲᱟ᱾ ᱮᱠᱟᱞ ᱟᱫᱚ ᱚᱱᱟᱛᱮ ᱠᱨᱤᱥᱱᱟ ᱜᱚᱢᱠᱮ, ᱟᱵᱚᱨᱮᱱ ᱡᱟᱦᱟᱸᱭ ᱥᱟᱱᱛᱟᱲ ᱠᱚ ᱢᱮᱱᱟᱜ ᱟᱠᱟᱫ ᱠᱚᱣᱟ, ᱡᱟᱦᱟᱸ ᱱᱤᱛ ᱠᱚ ᱵᱤᱥᱛᱟᱯᱤᱛᱮᱫ ᱠᱚᱣᱟ, ᱮᱱᱠᱷᱟᱱ ᱩᱱᱠᱩ ᱡᱟᱦᱟᱸᱭ ᱞᱤᱰᱟᱨ ᱜᱮ ᱵᱮᱥ ᱪᱮᱦᱨᱟ ᱠᱚ ᱧᱮᱞᱮ ᱠᱟᱱᱟ ᱠᱚ, ᱩᱱᱠᱩᱣᱟᱜ ᱟᱹᱭᱩᱨ ᱛᱮᱜᱮ ᱠᱚ ᱟᱹᱭᱩᱨᱚᱜ ᱠᱟᱱᱟ᱾ ᱮᱱᱠᱷᱟᱱ ᱩᱱᱠᱩ ᱪᱤᱠᱟᱹ ᱞᱮᱠᱟᱛᱮ ᱠᱚ ᱴᱷᱟᱹᱣᱠᱟᱹᱭᱟ ᱡᱮ ᱚᱠᱚᱭ ᱞᱤᱰᱟᱨᱟᱜ ᱟᱹᱭᱩᱨ ᱛᱮᱞᱮ ᱟᱹᱭᱩᱨᱚᱜᱼᱟ? ᱢᱤᱫᱴᱤᱡ ᱫᱮᱵᱟᱥᱤᱥ ᱞᱤᱧ ᱢᱮᱱᱟ, ᱦᱟᱴ ᱨᱮ ᱟᱹᱰᱤ ᱜᱟᱱ ᱟᱹᱞᱩ ᱫᱚᱠᱟᱱ ᱟᱨ ᱯᱮᱸᱭᱟᱡᱽ ᱫᱚᱠᱟᱱ, ᱥᱚᱵᱽᱡᱤ ᱫᱚᱠᱟᱱ ᱛᱟᱦᱮᱱᱟ, ᱛᱟᱦᱮᱱᱟ ᱪᱮ? ᱦᱮᱸ᱾ ᱟᱹᱵᱤᱱ ᱵᱟᱹᱵᱤᱱ ᱢᱮᱱᱟ ᱡᱮ ᱮᱸᱜᱟᱛᱮ ᱚᱠᱟᱧ ᱦᱟᱛᱟᱣᱟ? ᱟᱹᱵᱤᱱ ᱵᱟᱪᱷᱟᱣ ᱦᱩᱭᱩᱜᱼᱟ, ᱟᱹᱵᱤᱱ ᱵᱟᱜᱽᱱᱟᱱ ᱟᱹᱞᱩ ᱵᱤᱱ ᱦᱟᱛᱟᱣᱟ ᱪᱮ ᱟᱹᱵᱤᱱ ᱱᱟᱭᱱᱤᱛᱟᱞ ᱟᱹᱞᱩ ᱵᱤᱱ ᱡᱚᱢᱟ? ᱚᱱᱟ ᱫᱚ ᱟᱹᱞᱩ ᱧᱮᱞ ᱦᱩᱭᱩᱜᱼᱟ, ᱫᱟᱢ ᱠᱩᱞᱤ ᱦᱩᱭᱩᱜᱼᱟ, ᱛᱩᱱᱩᱢ ᱠᱟᱛᱮ ᱧᱮᱞ ᱦᱩᱭᱩᱜᱼᱟ, ᱦᱮᱸ ᱪᱮ? ᱟᱫᱚ ᱢᱮᱱᱟᱠᱚ, ᱦᱟᱴ ᱨᱮᱢᱟ ᱟᱹᱵᱤᱱ ᱵᱟᱹᱵᱤᱱ ᱠᱩᱞᱤ ᱠᱚᱣᱟ ᱛᱚ ᱦᱚᱲ ᱢᱟ, ᱚᱠᱟᱭᱤᱧ ᱦᱟᱛᱟᱣᱟ ᱟᱹᱰᱤ ᱜᱟᱱ ᱫᱚ, ᱱᱚᱝᱠᱟᱭᱮᱱᱟ᱾ ᱟᱨ ᱥᱮᱢ ᱚᱱᱠᱟ ᱜᱮ ᱟᱵᱚ ᱫᱚ ᱢᱤᱫᱴᱤᱡ ᱡᱤᱱᱤᱥ ᱢᱮᱱᱟᱜᱼᱟ, ᱡᱩᱫᱤ ᱟᱹᱵᱤᱱ ᱢᱤᱫᱴᱤᱡ ᱚᱱᱟ ᱴᱩᱠᱩᱡ ᱨᱮᱱᱟᱜ ᱟᱹᱰᱤᱜᱟᱱ ᱪᱟᱣᱞᱮ ᱛᱟᱦᱮᱱᱟ ᱛᱚ, ᱟᱹᱰᱤᱜᱟᱱ ᱪᱟᱣᱞᱮ ᱨᱮ ᱚᱱᱟ ᱫᱟᱠᱟ ᱵᱮᱱᱟᱜᱼᱟ, ᱞᱮᱠᱤᱱ ᱢᱤᱫᱴᱤᱡ ᱫᱟᱠᱟ ᱜᱮᱵᱚᱱ ᱛᱩᱱᱩᱢ ᱞᱮᱠᱷᱟᱱ ᱴᱷᱤᱠᱟᱹᱜᱼᱟ ᱪᱮ? ᱫᱟᱠᱟ ᱫᱚ ᱢᱤᱫᱴᱤᱡ ᱛᱩᱱᱩᱢ ᱞᱮᱠᱷᱟᱱᱮᱢ ᱴᱷᱤᱠᱟᱹᱜᱼᱟ ᱡᱮ ᱫᱟᱠᱟ ᱤᱥᱤᱱ ᱮᱱᱟ ᱪᱮ ᱵᱟᱭ ᱤᱥᱤᱱ ᱮᱱᱟ᱾ ᱥᱮᱢ ᱚᱱᱠᱟ ᱜᱮ ᱟᱵᱚ ᱱᱚᱣᱟ ᱞᱟᱹᱲᱦᱟᱹᱭ ᱨᱮᱦᱚᱸ ᱟᱢ ᱵᱟᱠᱚ ᱢᱮᱱᱟ ᱵᱟᱹᱭᱨᱤ ᱟᱨ ᱜᱟᱛᱮ ᱩᱨᱩᱢ ᱦᱩᱭᱩᱜᱼᱟ᱾ ᱟᱹᱰᱤ ᱟᱞᱜᱟ ᱜᱮᱭᱟ, ᱯᱷᱚᱨᱢᱩᱞᱟ ᱢᱮᱱᱟᱜᱼᱟ᱾ ᱚᱱᱟ ᱩᱨᱩᱢ ᱨᱮᱱᱟᱜ ᱠᱤᱪᱷᱩ ᱜᱟᱱ ᱪᱤᱱᱦᱟᱹ ᱢᱮᱱᱟᱜᱼᱟ᱾ ᱟᱫᱚ ᱚᱱᱟ ᱡᱤᱱᱤᱥ ᱠᱚ ᱱᱩᱠᱩ ᱠᱚ ᱯᱷᱚᱞᱳ ᱠᱮᱫ ᱠᱷᱟᱱ ᱜᱮ ᱛᱟᱭᱱᱚᱢ ᱩᱱᱠᱩ ᱠᱚ ᱟᱭᱥᱳᱞᱮᱴ ᱠᱚᱣᱟ᱾ ᱟᱞᱮ ᱡᱮᱢᱚᱱ ᱟᱫᱤᱛᱯᱩᱨ ᱨᱮᱱᱟᱜ ᱤᱱᱴᱟᱨᱱᱮᱥᱱᱟᱞ ᱮᱭᱟᱨᱯᱳᱨᱴ ᱱᱚᱰᱮ ᱠᱷᱚᱱ ᱞᱮ ᱞᱟᱜᱟ ᱠᱮᱫᱮᱭᱟ, 26ᱴᱤ ᱟᱹᱛᱩ ᱵᱟᱧᱪᱟᱣ ᱮᱱᱟ᱾ ᱟᱞᱮ ᱡᱮᱛᱮ ᱠᱷᱚᱱ ᱞᱟᱦᱟᱛᱮ ᱩᱱᱠᱩ ᱵᱟᱹᱭᱨᱤ ᱞᱮ ᱥᱚᱨᱴ ᱟᱣᱩᱴ ᱠᱮᱫ ᱠᱚᱣᱟ, ᱚᱠᱚᱭ ᱚᱠᱚᱭ ᱠᱷᱟᱹᱛᱤᱨ ᱛᱮ ᱱᱚᱰᱮ ᱱᱚᱝᱠᱟ ᱦᱩᱭ ᱫᱟᱲᱮᱭᱟᱜᱼᱟ᱾ ᱩᱱᱠᱩ ᱞᱮ ᱞᱟᱹᱭᱟᱫ ᱠᱚᱣᱟ, ᱱᱩᱠᱩ ᱱᱩᱠᱩ ᱱᱚᱰᱮ ᱵᱷᱟᱭ ᱮᱨᱤᱭᱟ ᱨᱮ ᱟᱞᱚ ᱠᱚ ᱦᱤᱡᱩᱜ ᱢᱟ᱾ ᱯᱨᱚᱛᱤᱵᱚᱱᱫᱷ ᱞᱟᱜᱟᱣ ᱠᱮᱫ ᱠᱚᱣᱟ᱾ ᱯᱨᱚᱛᱤᱵᱚᱱᱫᱷ ᱞᱟᱜᱟᱣ ᱠᱮᱫ ᱠᱚᱣᱟ, ᱠᱤᱪᱷᱩ ᱟᱨᱚ ᱮᱠᱥᱮᱱ ᱢᱮᱱᱟᱜᱼᱟ᱾ ᱚᱱᱟ ᱮᱠᱥᱮᱱ ᱠᱚᱨᱟᱣ ᱞᱮᱠᱷᱟᱱ ᱜᱮ ᱛᱟᱭᱱᱚᱢ ᱥᱚᱨᱠᱟᱨᱟᱜ ᱛᱤ ᱡᱟᱸᱜᱟ ᱛᱟᱭ ᱯᱷᱩᱞᱟᱹᱜᱼᱟ᱾ ᱥᱚᱨᱠᱟᱨᱟᱜ ᱛᱤ ᱡᱟᱸᱜᱟ ᱯᱷᱩᱞᱟᱹᱣ ᱮᱱᱟ ᱪᱮ, ᱛᱟᱭᱱᱚᱢ ᱫᱚ ᱥᱮᱱᱴᱨᱟᱞ ᱜᱚᱵᱷᱚᱨᱱᱢᱮᱱᱴ ᱪᱟᱦᱮ ᱡᱟᱦᱟᱸᱭ ᱜᱚᱵᱷᱚᱨᱱᱢᱮᱱᱴ ᱜᱮ ᱢᱮᱛᱟᱭᱟ, "ᱮ ᱵᱷᱟᱭ, ᱠᱳᱢᱯᱟᱱᱤ ᱟᱯᱱᱤ ᱦᱟᱴᱟᱣ, ᱦᱟᱢᱠᱳ ᱥᱚᱨᱠᱟᱨ ᱪᱟᱞᱟᱱᱮ ᱫᱳ᱾" ᱴᱷᱤᱠᱟᱹᱭᱮᱫᱼᱟ ᱵᱤᱱ? ᱟᱫᱚ ᱱᱩᱭ ᱫᱚ ᱡᱷᱟᱲᱠᱷᱚᱸᱰ ᱨᱤᱱᱤᱡ ᱠᱟᱱᱟᱭ, ᱟᱞᱳᱠ ᱨᱩᱝᱴᱟ ᱧᱩᱛᱩᱢ ᱟᱭᱟ, ᱡᱷᱟᱲᱠᱷᱚᱸᱰ ᱨᱤᱱᱤᱡ, ᱨᱟᱢᱜᱚᱲ ᱨᱤᱱᱤᱡ ᱠᱟᱱᱟᱭ᱾ ᱱᱚᱰᱮ ᱪᱟᱭᱵᱟᱥᱟ ᱣᱟᱞᱟ ᱨᱩᱝᱴᱟ ᱫᱚᱭ ᱵᱟᱝ ᱠᱟᱱᱟ᱾ ᱤᱱᱟᱹ ᱠᱷᱟᱱ ᱥᱟᱣᱟᱞ ᱦᱩᱭᱩᱜ ᱠᱟᱱᱟ ᱡᱮ ᱱᱩᱭ ᱛᱮᱦᱮᱧ ᱨᱩᱝᱴᱟ ᱠᱳᱢᱯᱟᱱᱤ ᱚᱸᱰᱮ ᱜᱮ ᱵᱮᱱᱟᱣ ᱞᱮᱱᱠᱷᱟᱱ ᱜᱮ ᱩᱲᱤᱥᱥᱟ ᱵᱤᱠᱟᱥᱚᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱡᱩᱫᱤ ᱵᱤᱠᱟᱥ ᱨᱮᱱᱟᱜ ᱜᱮ ᱟᱡ ᱤᱪᱪᱷᱟᱭᱮᱫᱼᱟ, ᱤᱱᱟᱹ ᱠᱷᱟᱱ ᱟᱡ ᱮᱴᱟᱜ ᱡᱟᱭᱜᱟ ᱨᱮ ᱵᱮᱱᱟᱣ ᱠᱟᱛᱮ ᱚᱸᱰᱮᱱ ᱠᱚ ᱦᱚᱲ ᱨᱳᱡᱽᱜᱟᱨ ᱮ ᱮᱢᱟ ᱠᱚᱣᱟ᱾ ᱚᱸᱰᱮᱱ ᱠᱚ ᱦᱚᱲ ᱨᱳᱡᱽᱜᱟᱨ ᱮᱢ ᱞᱟᱹᱜᱤᱫ ᱯᱚᱞᱤᱥᱤ ᱵᱮᱱᱟᱣ ᱦᱩᱭᱩᱜᱼᱟ ᱛᱚ᱾ ᱤᱱᱟᱹ ᱠᱷᱟᱱ ᱦᱟᱥᱟ ᱪᱟᱞᱟᱜᱼᱟ, ᱱᱩᱠᱩ ᱛᱤᱱᱟᱹᱜ ᱮ ᱮᱢᱟ ᱠᱚᱣᱟᱭ ᱥᱮᱭᱟᱨ ᱦᱳᱞᱰᱟᱨ? ᱥᱮᱭᱟᱨ ᱟᱡ ᱮᱢ ᱨᱮᱱᱟᱜ ᱠᱟᱛᱷᱟ ᱮᱢᱟᱭ ᱥᱮ, ᱚᱠᱚᱭ ᱯᱟᱵᱽᱞᱤᱠ ᱵᱟᱠᱚ ᱨᱤᱭᱮᱠᱴ᱾ ᱯᱟᱨᱴᱱᱟᱨᱥᱤᱯ ᱫᱚ ᱵᱟᱠᱚ ᱢᱮᱱᱮᱜᱼᱟ, ᱚᱠᱚᱭ ᱠᱳᱢᱯᱟᱱᱤ ᱦᱚᱸ, ᱚᱠᱚᱭ ᱠᱳᱢᱯᱟᱱᱤ ᱨᱮᱱ ᱨᱤᱯᱨᱮᱡᱮᱱᱴᱮᱴᱤᱵᱷ ᱦᱚᱸ ᱱᱚᱣᱟ ᱠᱟᱛᱷᱟ ᱵᱟᱠᱚ ᱨᱚᱲᱮᱜᱼᱟ, ᱪᱮ ᱜᱚᱵᱷᱚᱨᱱᱢᱮᱱᱴ ᱨᱮᱱ ᱨᱤᱯᱨᱮᱡᱮᱱᱴᱮᱴᱤᱵᱷ ᱵᱟᱠᱚ ᱢᱮᱱᱮᱜᱼᱟ ᱡᱮ ᱥᱮᱭᱟᱨ ᱦᱳᱞᱰᱟᱨ ᱞᱮ ᱵᱮᱱᱟᱣ ᱯᱮᱭᱟ᱾ ᱥᱮᱭᱟᱨ ᱦᱳᱞᱰᱟᱨ ᱵᱮᱱᱟᱣ ᱞᱮᱠᱷᱟᱱ ᱫᱚ ᱠᱳᱢᱯᱟᱱᱤ ᱡᱩᱜᱽ ᱡᱩᱜᱽ ᱡᱟᱦᱟᱸ ᱛᱤᱱᱟᱹᱜ ᱫᱤᱱ ᱪᱟᱞᱟᱜᱼᱟ, ᱩᱱᱟᱹᱜ ᱫᱤᱱ ᱟᱠᱚ ᱯᱚᱨᱤᱵᱟᱨ, ᱱᱩᱠᱩ ᱦᱚᱸ ᱞᱟᱠᱷ ᱞᱟᱠᱷ ᱫᱚ ᱵᱟᱝ, ᱠᱟᱨᱳᱲ ᱠᱟᱨᱳᱲ ᱴᱟᱠᱟ ᱨᱮᱱ ᱦᱤᱥᱥᱮᱫᱟᱨᱤ ᱠᱚ ᱦᱩᱭ ᱫᱟᱲᱮᱭᱟᱜᱼᱟ᱾ ᱤᱱᱟᱹᱠᱷᱟᱱ ᱛᱮᱦᱮᱧ ᱫᱚ ᱠᱳᱢᱯᱟᱱᱤ ᱚᱠᱚᱭ ᱫᱚ 15 ᱥᱟᱞᱮ ᱠᱟᱹᱢᱤᱭᱟ, ᱚᱠᱚᱭ 10 ᱥᱟᱞ ᱠᱟᱹᱢᱤ ᱯᱚᱨᱮ ᱡᱮᱛᱮ ESS, BRS ᱠᱚᱣᱟ ᱠᱚ᱾ ᱴᱟᱠᱟ ᱦᱚᱸᱛᱟᱢ ᱪᱟᱵᱟᱭᱮᱱᱟ, ᱦᱟᱥᱟ ᱦᱚᱸᱛᱟᱢ ᱪᱟᱵᱟᱭᱮᱱᱟ, ᱱᱚᱠᱨᱤ ᱦᱚᱸᱛᱟᱢ ᱪᱟᱵᱟᱭᱮᱱᱟ, ᱟᱨ ᱜᱤᱫᱽᱨᱟᱹ ᱦᱚᱸᱛᱟᱢ ᱛᱟᱭᱱᱚᱢ ᱡᱚᱢ ᱧᱩ ᱛᱮ᱾ ᱢᱟᱲᱟᱝ ᱢᱟ ᱜᱟᱹᱰᱤ ᱠᱚ ᱠᱤᱨᱤᱧᱟ ᱛᱚ, ᱟᱵᱚᱨᱮᱱᱟᱜ ᱢᱟ ᱵᱤᱡᱽᱱᱮᱥ ᱵᱮᱯᱟᱨ ᱵᱟᱹᱱᱩᱜ ᱟᱱᱟ᱾ ᱤᱱᱟᱹᱠᱷᱟᱱ ᱜᱟᱹᱰᱤ ᱜᱷᱚᱲᱟᱭ ᱠᱤᱨᱤᱧ ᱠᱮᱜᱼᱟᱭ, ᱜᱟᱹᱰᱤ ᱜᱷᱚᱲᱟ ᱥᱟᱶᱛᱮ ᱥᱩᱱᱩᱢ ᱨᱮᱱᱟᱜ ᱯᱩᱭᱥᱟᱹ ᱠᱚᱭᱮᱭᱟᱭ, ᱟᱨ ᱥᱩᱱᱩᱢ ᱨᱮᱱᱟᱜ ᱯᱩᱭᱥᱟᱹᱭ ᱮᱢᱟᱫᱮ ᱠᱷᱟᱱ ᱚᱠᱟᱭ ᱪᱟᱞᱟᱜᱼᱟ ᱟᱵᱚᱨᱮᱱ ᱠᱚᱲᱟ? ᱯᱟᱛᱟ, ᱯᱷᱩᱴᱵᱚᱞ ᱮᱱᱮᱡ ᱧᱮᱞ, ᱵᱟᱥ᱾ ᱵᱟᱹᱦᱩ ᱟᱹᱜᱩ ᱠᱚᱣᱟᱭ ᱢᱤᱫᱴᱤᱡ ᱵᱟᱨᱭᱟ, ᱩᱲᱤᱥᱥᱟ ᱨᱮᱢᱟ ᱪᱟᱞᱟᱜᱼᱟ, ᱟᱹᱰᱤ ᱥᱚᱠᱛᱚ ᱱᱚᱣᱟ ᱪᱟᱞᱟᱜᱼᱟ ᱨᱳᱢᱟᱱᱥ᱾ ᱮᱱᱠᱷᱟᱱ ᱵᱟᱨᱭᱟ ᱯᱮᱭᱟ ᱵᱟᱹᱦᱩ ᱠᱚ ᱯᱟᱱᱛᱮ ᱠᱚᱣᱟ, ᱞᱟᱹᱭᱟᱢ ᱠᱟᱱ ᱴᱟᱠᱟ ᱦᱚᱸ ᱪᱟᱵᱟᱭᱮᱱᱟ, ᱪᱟᱹᱠᱨᱤ ᱦᱚᱸ ᱪᱟᱵᱟᱭᱮᱱᱟ, ᱦᱟᱥᱟ ᱢᱟ ᱪᱟᱵᱟ ᱟᱠᱟᱱ ᱜᱮᱭᱟ᱾ ᱛᱟᱭᱱᱚᱢ ᱫᱚ ᱟᱨᱦᱚᱸ ᱴᱤᱯᱤᱱ ᱫᱟᱠᱟ ᱥᱟᱵ ᱠᱟᱛᱮ ᱴᱷᱤᱠᱟᱹᱫᱟᱨ ᱠᱟᱹᱢᱤ ᱪᱟᱞᱟᱜᱼᱟᱭ᱾ ᱮᱠᱟᱞ, ᱮᱱᱠᱷᱟᱱ ᱠᱨᱤᱥᱱᱟ ᱜᱚᱢᱠᱮ, ᱱᱤᱛᱚᱜ ᱟᱢ ᱪᱮᱫ ᱮᱢ ᱢᱚᱱᱮᱭᱮᱫᱟ? ᱠᱨᱤᱥᱱᱟ ᱜᱚᱢᱠᱮ, ᱪᱮᱫ ᱮᱢ ᱢᱚᱱᱮᱭᱮᱫᱟ ᱱᱤᱛ ᱱᱚᱣᱟ ᱡᱟᱦᱟᱸ ᱨᱩᱝᱴᱟ ᱠᱳᱢᱯᱟᱱᱤᱭᱟᱜ ᱡᱟᱦᱟᱸ ᱯᱞᱮᱱᱤᱝ ᱛᱟᱭ, ᱱᱚᱣᱟ ᱥᱟᱠᱥᱮᱥᱚᱜ ᱛᱟᱭᱟ ᱥᱮ ᱵᱟᱝᱟ, ᱱᱤᱛᱚᱜᱟᱜ ᱥᱤᱪᱩᱭᱮᱥᱚᱱ ᱠᱚ ᱧᱮᱞ ᱠᱟᱛᱮ? ᱱᱤᱛᱚᱜᱟᱜ ᱥᱤᱪᱩᱭᱮᱥᱚᱱ ᱧᱮᱞ ᱠᱟᱛᱮ ᱢᱟ ᱟᱹᱞᱤᱧ ᱱᱚᱝᱠᱟ ᱞᱤᱧ ᱧᱮᱞᱮᱜᱼᱟ ᱡᱮ 700 ᱮᱠᱚᱲ ᱡᱟᱭᱜᱟ ᱨᱮ 400 ᱮᱠᱚᱲ ᱦᱟᱥᱟ ᱤᱴᱠᱳ ᱠᱳᱢᱯᱟᱱᱤ ᱴᱷᱮᱱ ᱠᱷᱚᱱᱟᱜ ᱦᱟᱛᱟᱣ ᱟᱠᱟᱫᱼᱟᱭ᱾ ᱤᱴᱠᱳ ᱢᱤᱫᱴᱤᱡ ᱤᱭᱟᱹ ᱢᱮᱱᱟᱜᱼᱟ, ᱚᱸᱰᱮᱱᱟᱜ ᱚᱨᱜᱟᱱᱟᱭᱡᱮᱥᱚᱱ ᱢᱮᱱᱟᱜᱼᱟ ᱥᱚᱨᱠᱟᱨ, ᱩᱱᱤ ᱢᱟᱫᱽᱫᱷᱚᱢ ᱛᱮ ᱦᱟᱥᱟᱭ ᱦᱟᱛᱟᱣ ᱟᱠᱟᱫᱼᱟ, ᱧᱟᱢ ᱟᱠᱟᱫᱼᱟᱭ᱾ 300 ᱮᱠᱚᱲ ᱵᱟᱹᱠᱤ ᱢᱮᱱᱟᱜᱼᱟ᱾ 300 ᱮᱠᱚᱲ ᱨᱮ ᱠᱚᱛᱚ ᱜᱟᱱ ᱦᱚᱲ ᱱᱤᱛᱚᱜ ᱱᱟᱦᱟᱜ ᱠᱚ ᱵᱤᱨᱳᱫᱷᱮᱜᱼᱟ᱾ ᱚᱱᱟ ᱵᱷᱤᱛᱨᱤ ᱨᱮ ᱡᱟᱦᱟᱸᱭ ᱠᱚ ᱱᱩᱠᱩ ᱪᱷᱟᱹᱛᱤᱠ ᱢᱮᱱᱟᱜ ᱠᱚᱣᱟ, ᱛᱟᱢᱲᱮ ᱠᱚ ᱮᱢᱟᱱ ᱠᱚ, ᱱᱩᱠᱩ ᱠᱚᱫᱚ ᱠᱚ ᱨᱮᱵᱮᱱ ᱠᱟᱱᱟ ᱠᱤ ᱯᱷᱮᱠᱴᱨᱤ ᱦᱮᱡ ᱜᱮᱞᱮ ᱮᱲᱮ ᱟᱢᱚᱨ ᱪᱟᱠᱨᱤ ᱢᱤᱲᱤᱵᱚ, ᱟᱢᱚᱠᱚ ᱪᱟᱠᱨᱤ ᱢᱤᱲᱤᱵᱚ᱾ ᱤᱱᱟᱹ ᱩᱱᱠᱩ ᱪᱟᱹᱠᱨᱤ ᱠᱚ ᱫᱚᱨᱠᱟᱨᱚᱜ ᱠᱟᱱᱟ᱾ ᱟᱵᱚᱨᱮᱱ ᱫᱚᱠᱚ ᱴᱷᱤᱠᱟᱹᱭᱮᱫᱼᱟ, ᱭᱟ, ᱪᱟᱹᱠᱨᱤ ᱫᱚ ᱰᱷᱮᱨ ᱫᱤᱱ ᱵᱟᱭ ᱛᱟᱦᱮᱱᱟ᱾ ᱴᱟᱴᱟ ᱵᱟᱡᱟᱨ ᱟᱞᱮ ᱞᱮ ᱧᱮᱞ ᱠᱮᱜᱼᱟ ᱛᱚ, ᱟᱞᱮ ᱱᱚᱰᱮ ᱟᱞᱮᱨᱮᱱ ᱜᱚᱲᱚᱢ ᱦᱟᱲᱟᱢ ᱠᱚᱠᱚ ᱠᱟᱹᱢᱤ ᱞᱮᱜᱼᱟ, ᱵᱟᱵᱟ ᱠᱚ ᱚᱱᱟ ᱵᱟᱠᱚ ᱧᱟᱢ ᱞᱮᱜᱼᱟ, ᱟᱞᱮ ᱦᱚᱸ ᱵᱟᱞᱮ ᱧᱟᱢ ᱟᱠᱟᱫᱼᱟ᱾ ᱤᱱᱟᱹ ᱠᱷᱟᱱ ᱛᱮᱦᱮᱧ ᱡᱮ ᱵᱤᱥᱛᱷᱟᱯᱤᱛ ᱦᱚᱲ ᱟᱞᱮ ᱱᱚᱜᱼᱚᱭ ᱡᱮ ᱠᱚᱨᱚᱱᱰᱤ ᱫᱷᱟᱨᱮ ᱟᱥᱯᱟᱥ ᱨᱮ ᱢᱮᱱᱟᱜ ᱞᱮᱭᱟ, ᱵᱟᱜᱽᱵᱮᱲᱟ ᱠᱚ, ᱦᱟᱱᱮ ᱮᱢᱟᱱ ᱠᱚ, ᱦᱟᱱᱮ ᱨᱟᱱᱮᱰᱤ ᱢᱟᱛᱞᱟᱰᱤ ᱠᱚ, ᱦᱟᱱᱮ ᱜᱳᱵᱤᱱᱫᱯᱩᱨ ᱦᱟᱹᱨᱤᱡ, ᱱᱚᱣᱟ ᱫᱚ ᱡᱮᱛᱮ ᱴᱟᱴᱟ ᱠᱳᱢᱯᱟᱱᱤ ᱵᱤᱥᱛᱷᱟᱯᱤᱛ ᱦᱚᱲ ᱜᱮ ᱱᱚᱛᱮ ᱠᱚ ᱵᱟᱹᱭᱥᱟᱹᱣ ᱤᱫᱤᱭᱮᱱᱟ᱾ ᱞᱟᱭᱤᱱ ᱱᱚᱣᱟ ᱯᱟᱦᱴᱟ ᱠᱚ ᱯᱟᱨᱚᱢᱮᱱᱟ᱾ ᱟᱵᱚ ᱢᱟ ᱠᱟᱹᱡ ᱡᱷᱚᱞ ᱡᱷᱟᱞ ᱨᱮ, ᱚᱱᱟ ᱡᱷᱟᱢᱮᱞᱟ ᱨᱮ ᱵᱟᱵᱚᱱ ᱛᱟᱦᱮᱱᱟ ᱛᱚ᱾ ᱟᱫᱚ ᱟᱵᱚᱨᱮᱱ ᱦᱚᱲ ᱫᱚ, ᱢᱟᱱᱮ, ᱩᱲᱤᱥᱥᱟ ᱦᱚᱲᱟᱜ ᱫᱚ ᱱᱤᱛᱚᱜ ᱚᱱᱟ ᱵᱟᱠᱚ ᱢᱮᱱᱟ, ᱟᱹᱰᱤᱜᱟᱱ ᱚᱱᱟ ᱡᱤᱱᱤᱥ, ᱚᱱᱟ ᱜᱩᱸᱰᱩᱨᱤᱭᱟᱹ ᱞᱟᱹᱲᱦᱟᱹᱭ ᱯᱚᱨᱮ ᱚᱱᱟ ᱵᱚᱛᱚᱨ ᱛᱟᱠᱚ ᱡᱟᱹᱥᱛᱤ ᱛᱟᱹᱯᱩᱜ ᱮᱱᱟ, ᱵᱚᱛᱚᱨ᱾ ᱡᱟᱦᱟᱸ ᱠᱟᱨᱚᱱ ᱛᱮ ᱛᱮᱦᱮᱧ ᱚᱱᱟ ᱨᱟᱸᱜᱟᱣᱱᱟ ᱨᱮᱞᱤ ᱧᱮᱞ ᱠᱟᱛᱮ ᱞᱤᱧ ᱵᱩᱡᱷᱟᱹᱣᱮᱫᱼᱟ, ᱡᱩᱫᱤ ᱱᱚᱣᱟ ᱨᱟᱸᱜᱟᱣᱱᱟ ᱱᱤᱝᱠᱟᱹ ᱛᱟᱦᱮᱱᱟ ᱩᱱᱟᱹᱜ ᱠᱚᱢ, ᱮᱱᱠᱷᱟᱱ ᱠᱳᱢᱯᱟᱱᱤ ᱵᱟᱭ ᱵᱚᱛᱚᱨᱚᱜᱼᱟ᱾ ᱚᱱᱟ ᱞᱟᱹᱜᱤᱫ ᱮᱠᱥᱮᱱ ᱯᱞᱟᱱ ᱨᱮ ᱦᱟᱛᱟᱣ ᱦᱩᱭ ᱟᱠᱚᱣᱟ, ᱢᱟᱱᱮ ᱟᱹᱰᱤ ᱦᱟᱨᱰ ᱰᱤᱥᱤᱡᱚᱱ ᱦᱟᱛᱟᱣ ᱦᱩᱭ ᱟᱠᱚᱣᱟ ᱜᱚᱵᱷᱚᱨᱱᱢᱮᱱᱴ ᱠᱷᱤᱞᱟᱯ ᱨᱮ᱾ ᱟᱨ ᱚᱱᱟ ᱦᱚᱸ ᱪᱮᱫ ᱦᱚᱸ ᱵᱟᱭ ᱪᱮᱠᱟ ᱦᱩᱭᱩᱜᱼᱟ, ᱚᱲᱟᱜ ᱨᱮ ᱫᱩᱲᱩᱵ ᱫᱩᱲᱩᱵ ᱦᱩᱭᱩᱜᱼᱟ᱾ ᱩᱱᱟᱹᱜ ᱟᱞᱜᱟ ᱯᱷᱚᱨᱢᱩᱞᱟ ᱢᱮᱱᱟᱜᱼᱟ᱾ ᱠᱤᱱᱛᱩ ᱰᱤᱥᱤᱡᱚᱱ ᱦᱟᱛᱟᱣ ᱦᱩᱭᱩᱜᱼᱟ ᱡᱮ ᱡᱩᱫᱤᱭᱳ ᱱᱚᱰᱮ ᱠᱳᱢᱯᱟᱱᱤ ᱵᱟᱹᱭᱥᱟᱹᱣᱟᱭ ᱡᱚᱵᱚᱨ, ᱮᱱᱠᱷᱟᱱ ᱟᱞᱮ ᱞᱮ ᱱᱚᱝᱠᱟᱭᱟ᱾ ᱤᱱᱟᱹᱠᱷᱟᱱ ᱥᱚᱨᱠᱟᱨᱟᱜ ᱠᱚᱢᱡᱳᱨᱤ ᱪᱮᱫ ᱪᱮᱫ ᱠᱟᱱᱟ, ᱚᱱᱟ ᱢᱟᱲᱟᱝ ᱥᱚᱨᱴ ᱟᱣᱩᱴ ᱦᱩᱭᱩᱜᱼᱟ᱾ ᱟᱨ ᱱᱚᱣᱟ ᱡᱩᱫᱤ ᱠᱚ ᱵᱟᱪᱷᱚᱱ ᱚᱰᱚᱠ ᱠᱮᱜᱼᱟ, ᱮᱱᱠᱷᱟᱱ ᱠᱳᱢᱯᱟᱱᱤ ᱫᱟᱹᱲᱟᱭ, ᱠᱳᱢᱯᱟᱱᱤ ᱫᱟᱹᱲᱟᱭ᱾ ᱱᱚᱣᱟ ᱢᱟᱱᱮ ᱟᱹᱰᱤ ᱤᱭᱟᱹ ᱫᱚ ᱵᱟᱝ ᱠᱟᱱᱟ, ᱠᱟᱞᱤᱝ ᱱᱚᱜᱚᱨ ᱞᱮᱠᱟ ᱜᱷᱚᱴᱱᱟ ᱦᱚᱸ ᱵᱟᱭ ᱜᱷᱚᱴᱟᱜᱼᱟ᱾ ᱟᱨ ᱡᱩᱫᱤᱭᱳ ᱱᱩᱠᱩ ᱵᱟᱹᱭᱨᱤ ᱵᱟᱠᱚ ᱴᱷᱤᱠᱟᱹ ᱠᱚᱣᱟ, ᱮᱱᱠᱷᱟᱱ ᱫᱚ ᱠᱟᱞᱤᱝ ᱱᱚᱜᱚᱨ ᱦᱩᱭ ᱫᱟᱲᱮᱭᱟᱜᱼᱟ, ᱠᱟᱞᱤᱝ ᱱᱚᱜᱚᱨ ᱞᱮᱠᱟ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱦᱚᱲ ᱱᱚᱣᱟ ᱠᱚ ᱵᱤᱨᱳᱫᱷᱮᱜᱼᱟ, ᱮᱱ ᱦᱤᱞᱳᱜ ᱠᱚ ᱫᱟᱞ ᱟᱠᱟᱫ ᱠᱚᱣᱟ ᱯᱨᱮᱥ ᱵᱟᱞᱟ, ᱤᱱᱟᱹ ᱠᱷᱟᱱ ᱵᱩᱡᱷᱟᱹᱣ ᱵᱤᱱ, ᱵᱟᱹᱠᱤ ᱵᱟᱠᱚ ᱫᱟᱞ ᱠᱚᱣᱟ᱾ ᱥᱟᱱᱛᱟᱲ ᱜᱮ ᱢᱮᱱᱟᱭᱟ ᱵᱤᱰᱤᱳ, ᱥᱟᱱᱛᱟᱲ ᱜᱮ ᱢᱮᱱᱟᱭᱟ ᱚᱸᱰᱮ ᱮᱥᱰᱤᱳ, ᱟᱨ ᱟᱹᱫᱤᱵᱟᱹᱥᱤ ᱜᱮ ᱢᱮᱱᱟᱭᱟ ᱚᱸᱰᱮ ᱟᱹᱵᱤᱱᱤᱡ᱾ ᱵᱤᱰᱤᱳ ᱦᱚᱸ ᱟᱹᱫᱤᱵᱟᱹᱥᱤ ᱠᱟᱱᱟᱭ᱾ ᱦᱮᱸ, ᱰᱮᱯᱩᱴᱤ ᱠᱚᱢᱤᱥᱚᱱᱟᱨ᱾ ᱦᱮᱸ, ᱤᱱᱟᱹ ᱠᱷᱟᱱ ᱵᱩᱡᱷᱟᱹᱣ ᱵᱤᱱ, ᱮᱱ ᱨᱮᱦᱚᱸ ᱱᱩᱱᱟᱹᱜ ᱞᱟᱴᱷᱤ ᱪᱟᱨᱡᱽ ᱪᱮᱫᱟᱜ? ᱢᱟᱱᱮ ᱢᱟᱪᱷᱮᱨ ᱛᱮᱞ ᱢᱟᱪᱷ ᱵᱷᱟᱡᱟᱭᱮᱫᱼᱟ ᱠᱚ, ᱢᱟᱱᱮ ᱜᱩᱸᱰᱨᱤ ᱛᱮ ᱜᱩᱸᱰᱨᱤ ᱯᱟᱹᱥᱤ᱾ ᱠᱨᱤᱥᱱᱟ ᱜᱚᱢᱠᱮ, ᱚᱸᱰᱮᱱᱤᱡ ᱵᱤᱰᱤᱳ ᱦᱚᱸ ᱥᱟᱱᱛᱟᱲ ᱠᱟᱱᱟᱭ᱾ ᱵᱤᱞᱠᱩᱞ, ᱩᱱᱤ ᱢᱟ ᱫᱷᱚᱢᱠᱟᱱᱤ ᱮᱢᱮᱜᱼᱟᱭ, ᱰᱟᱭᱨᱮᱠᱴ ᱫᱷᱚᱢᱠᱟᱱᱤᱭᱮᱫ ᱠᱚᱣᱟᱭ᱾ ᱨᱚᱢᱮᱥ ᱠᱮ ᱡᱟᱦᱟᱸ ᱩᱱᱤ ᱵᱷᱟᱹᱜᱤ ᱚᱱᱟ ᱨᱮᱠᱚᱨᱰᱤᱝ ᱢᱳᱰ ᱨᱮ ᱫᱚᱦᱚ ᱞᱮᱜᱼᱟ ᱢᱮᱱᱛᱮ ᱚᱱᱟ ᱨᱮᱠᱚᱨᱰ ᱮᱱᱟ᱾ ᱢᱟᱱᱮ ᱫᱷᱚᱢᱠᱟᱣ ᱫᱟᱲᱮᱭᱟᱠᱚ ᱠᱟᱱᱟᱭ ᱱᱚᱣᱟ ᱜᱮ᱾ ᱟᱨ ᱛᱮᱦᱮᱧ ᱚᱱᱟ ᱞᱟᱹᱜᱤᱫ ᱫᱮᱠᱷᱚ, ᱠᱨᱤᱥᱱᱟ ᱜᱚᱢᱠᱮ, ᱵᱤᱰᱤᱳ ᱨᱮᱱ ᱦᱚᱲ ᱜᱮ ᱟᱹᱵᱤᱱ ᱠᱤ ᱠᱚ ᱫᱷᱚᱢᱠᱟᱣᱮᱫ ᱵᱤᱱᱟ? ᱵᱟᱝ, ᱟᱹᱞᱤᱧ ᱫᱚ ᱩᱱᱟᱹᱜ, ᱟᱹᱞᱤᱧ ᱢᱮᱱ ᱞᱟᱹᱜᱤᱫ ᱫᱚ ᱩᱱᱤ ᱠᱟᱹᱡ ᱤᱭᱟᱹ ᱫᱚᱨᱠᱟᱨ ᱠᱟᱱᱟ, ᱠᱟᱞᱮᱡᱟ ᱦᱩᱭᱩᱜ ᱫᱚᱨᱠᱟᱨ ᱟᱹᱞᱤᱧ ᱴᱷᱮᱱ ᱫᱚ, ᱩᱱᱟᱹᱜ ᱦᱟᱹᱨᱤᱡ ᱢᱮᱱ ᱫᱚ᱾ ᱟᱹᱞᱤᱧ ᱴᱷᱮᱱ ᱩᱱᱟᱹᱜ ᱞᱟᱹᱜᱤᱫ ᱢᱮᱱ ᱦᱟᱹᱨᱤᱡ ᱫᱚ ᱩᱱᱤᱭᱟᱜ ᱠᱟᱞᱮᱡᱟ ᱫᱚᱨᱠᱟᱨ ᱠᱟᱱᱟ᱾ ᱟᱨ ᱡᱟᱦᱟᱸᱭ ᱢᱮᱛᱟᱞᱤᱧ ᱠᱟᱱᱟ, ᱩᱱᱤ ᱫᱚ ᱵᱟᱭ ᱵᱟᱲᱟᱭ ᱞᱤᱧᱟ᱾ ᱟᱵᱚ ᱦᱚᱲ ᱠᱟᱱ ᱜᱮᱭᱟᱭ, ᱟᱫᱚ ᱩᱱᱤ ᱫᱚ ᱵᱟᱭ ᱵᱟᱲᱟᱭᱟᱭ᱾ ᱦᱮᱸ, ᱟᱫᱚ ᱟᱹᱞᱤᱧ ᱫᱚ ᱡᱟᱦᱟᱸ ᱛᱤᱱᱟᱹᱜ ᱟᱹᱞᱤᱧ ᱥᱟᱜ ᱠᱚ ᱞᱟᱜᱟᱜᱼᱟ ᱪᱮ, ᱩᱱᱠᱩ ᱫᱚ ᱟᱹᱰᱤ ᱢᱩᱥᱠᱤᱞᱚᱜᱼᱟ ᱠᱚ᱾ ᱟᱹᱞᱤᱧ ᱡᱟᱦᱟᱸ ᱡᱮᱠᱚ ᱚᱞ ᱞᱮᱜᱼᱟ ᱪᱮ ᱟᱹᱞᱤᱧᱟᱜ ᱠᱷᱤᱞᱟᱯ ᱨᱮ, ᱛᱮᱦᱮᱧ ᱚᱠᱚᱭ ᱦᱚᱸ ᱵᱟᱹᱱᱩᱜ ᱠᱚᱣᱟ᱾ ᱵᱚᱸᱜᱟ ᱵᱩᱨᱩ ᱠᱚ ᱤᱫᱤ ᱠᱮᱫ ᱠᱚᱣᱟ ᱟᱠᱚ ᱫᱤᱥᱚᱢ᱾ ᱵᱚᱸᱜᱟ ᱵᱩᱨᱩ ᱠᱚ ᱤᱫᱤ ᱠᱮᱫ ᱠᱚᱣᱟ ᱟᱠᱚ ᱫᱤᱥᱚᱢ᱾ ᱟᱹᱞᱤᱧᱟᱜ ᱡᱟᱦᱟᱸ ᱛᱤᱱᱟᱹᱜ ᱠᱷᱤᱞᱟᱯ ᱨᱮᱠᱚ ᱚᱞ ᱞᱮᱜᱼᱟ᱾ ᱛᱚ ᱚᱱᱟᱛᱮ ᱡᱟᱦᱟᱸᱭ ᱠᱚᱠᱚ ᱵᱟᱲᱟᱭᱟ ᱪᱮ ᱟᱹᱞᱤᱧ ᱫᱚ ᱵᱟᱠᱚ ᱢᱮᱛᱟᱞᱤᱧᱟ ᱡᱮ ᱠᱨᱤᱥᱱᱟ ᱡᱟᱦᱟᱸᱭ ᱢᱮᱱᱟ ᱩᱱᱤ ᱫᱚ ᱥᱟᱹᱨᱤᱭᱟᱜ ᱮ ᱢᱮᱱᱟᱭ, ᱞᱮᱠᱤᱱ ᱥᱟᱢᱱᱮ ᱨᱮ ᱢᱮᱱᱟᱭ᱾ ᱱᱤᱭᱟᱹ ᱢᱤᱫᱴᱤᱡ ᱠᱷᱟᱨᱟᱯᱤ ᱛᱟᱹᱞᱤᱧ ᱢᱮᱱᱟᱜᱼᱟ, ᱥᱟᱢᱱᱮ ᱞᱤᱧ ᱨᱚᱲᱟ, ᱱᱚᱣᱟ ᱢᱮᱱᱟᱜᱼᱟ᱾ ᱟᱫᱚ ᱚᱱᱟᱛᱮ ᱟᱭᱢᱟ ᱥᱟᱨᱦᱟᱣ, ᱟᱢᱟᱜ ᱫᱤᱥ ᱦᱩᱫᱤᱥ ᱮᱢ ᱮᱢ ᱠᱮᱫᱟ᱾ ᱟᱨ ᱠᱷᱟᱴᱚ ᱛᱮ ᱮᱠᱵᱟᱨᱮ ᱢᱩᱪᱟᱹᱫ ᱧᱚᱜ ᱢᱮ, ᱚᱠᱛᱚ ᱟᱭᱢᱟ ᱜᱟᱱ ᱜᱮ ᱥᱮᱴᱮᱨ ᱮᱱᱟ᱾ ᱦᱮᱸ, ᱟᱫᱚ ᱱᱚᱣᱟ ᱜᱮ ᱟᱹᱞᱤᱧ ᱫᱚᱞᱤᱧ ᱢᱮᱱᱟ, ᱞᱟᱹᱲᱦᱟᱹᱭᱮᱢ ᱫᱟᱲᱮᱜ ᱠᱷᱟᱱ ᱫᱚ ᱵᱟᱹᱭᱨᱤ ᱠᱚ ᱵᱤᱨᱩᱫᱽ ᱨᱮ ᱞᱟᱲᱟᱜ ᱢᱮ, ᱵᱟᱹᱭᱨᱤ ᱠᱚ ᱛᱩᱞᱩᱡ ᱫᱚ ᱵᱟᱝᱟ᱾ ᱞᱟᱹᱲᱦᱟᱹᱭ ᱡᱩᱫᱤ ᱫᱟᱲᱮᱜ ᱥᱟᱱᱟᱭᱮᱫ ᱢᱮᱭᱟ, ᱵᱟᱹᱭᱨᱤ ᱠᱚ ᱵᱤᱨᱩᱫᱽ ᱨᱮ ᱞᱟᱲᱟᱜ ᱢᱮ, ᱵᱟᱹᱭᱨᱤ ᱠᱚ ᱛᱩᱞᱩᱡ ᱫᱚ ᱵᱟᱝᱟ᱾ ᱟᱨ ᱡᱩᱫᱤ ᱟᱢ ᱦᱟᱥᱟ ᱵᱟᱧᱪᱟᱣ ᱥᱟᱱᱟᱭᱮᱫ ᱢᱮᱭᱟ, ᱮᱱᱠᱷᱟᱱ ᱫᱚ ᱟᱢ ᱫᱚ ᱵᱟᱹᱭᱨᱤ ᱩᱨᱩᱢᱮ ᱢᱮ, ᱟᱢ ᱵᱟᱹᱭᱨᱤ ᱩᱨᱩᱢᱮ ᱢᱮ, ᱟᱨ ᱵᱟᱝᱠᱷᱟᱱ ᱫᱚ ᱟᱢᱮᱢ ᱦᱟᱨᱟᱜᱼᱟ᱾ ᱚᱱᱟ ᱞᱟᱹᱜᱤᱫ ᱛᱮ ᱥᱟᱱᱟᱢ ᱟᱹᱞᱤᱧ ᱩᱱᱠᱩ ᱚᱸᱰᱮᱱ ᱠᱚ ᱠᱚᱲᱟ ᱠᱩᱲᱤ ᱠᱚ, ᱢᱟᱹᱡᱷᱤ ᱠᱚ ᱟᱨ ᱯᱟᱨᱜᱟᱱᱟ ᱠᱚ, ᱟᱹᱛᱩ ᱨᱤᱱ ᱥᱟᱱᱟᱢ ᱢᱚᱬᱮ ᱦᱚᱲ ᱠᱚ ᱱᱚᱣᱟ ᱜᱮ ᱟᱹᱞᱤᱧ ᱥᱟᱸᱫᱮᱥ ᱞᱤᱧ ᱮᱢᱟ ᱠᱚᱣᱟ, ᱟᱨ ᱵᱷᱟᱨᱚᱛ ᱨᱤᱱ ᱦᱚᱸ ᱯᱩᱨᱟᱹ ᱞᱤᱧ ᱮᱢᱟ ᱠᱚᱣᱟ ᱡᱮ ᱚᱛ ᱦᱟᱥᱟ ᱪᱟᱞᱟᱣ ᱮᱱᱟ ᱛᱟᱢ, ᱮᱱᱠᱷᱟᱱ ᱫᱚ ᱦᱟᱹᱠᱩ ᱡᱟᱦᱟᱸ ᱞᱮᱠᱟ ᱫᱟᱜ ᱠᱷᱚᱱ ᱠᱚ ᱪᱷᱟᱰᱟ ᱞᱮᱠᱚ ᱠᱷᱟᱱ ᱟᱠᱚᱣᱟᱜ ᱚᱥᱛᱤᱛᱣᱚ ᱪᱟᱵᱟᱜᱼᱟ, ᱟᱡᱟᱜ ᱢᱚᱨᱚᱱ ᱦᱩᱭᱩᱜᱼᱟ, ᱚᱱᱟ ᱦᱟᱞᱚᱛ ᱟᱹᱫᱤᱵᱟᱹᱥᱤᱭᱟᱜ ᱦᱩᱭ ᱫᱟᱲᱮᱭᱟᱜᱼᱟ, ᱦᱩᱭᱩᱜ ᱠᱟᱱᱟ᱾ ᱚᱱᱟᱛᱮ ᱯᱩᱨᱟᱹ ᱵᱷᱟᱨᱚᱛ ᱨᱮ ᱠᱮᱵᱚᱞ ᱟᱹᱫᱤᱵᱟᱹᱥᱤ ᱜᱮ ᱮᱨᱤᱭᱟ ᱨᱮᱜᱮ ᱯᱷᱮᱠᱴᱨᱤ, ᱢᱟᱭᱤᱱᱥ ᱠᱷᱩᱞᱟᱹᱣ ᱠᱟᱛᱮᱫ ᱟᱹᱫᱤᱵᱟᱹᱥᱤ ᱠᱮ ᱪᱟᱵᱟ ᱨᱮᱱᱟᱜ ᱱᱚᱣᱟ ᱢᱤᱫᱴᱤᱡ ᱟᱹᱰᱤ ᱢᱟᱨᱟᱝ ᱥᱚᱲᱭᱚᱱᱛᱨᱚ ᱪᱟᱞᱟᱜ ᱠᱟᱱᱟ᱾ ᱢᱟ ᱥᱟᱱᱟᱢ ᱠᱚ ᱱᱚᱣᱟ ᱥᱚᱲᱭᱚᱱᱛᱨᱚ ᱵᱚᱱ ᱵᱩᱡᱷᱟᱹᱣᱟ ᱟᱨ ᱱᱚᱣᱟ ᱠᱷᱚᱱ ᱵᱚᱱ ᱵᱟᱧᱪᱟᱜ ᱨᱮᱱᱟᱜ ᱵᱚᱱ ᱡᱩᱢᱤᱫᱚᱜᱼᱟ ᱟᱨ ᱡᱩᱢᱤᱫ ᱠᱟᱛᱮᱫ ᱞᱟᱲᱟᱜ ᱟᱵᱚᱱ᱾ ᱱᱤᱭᱟᱹ ᱜᱮ ᱟᱹᱞᱤᱧᱟᱜ ᱫᱚ ᱥᱟᱸᱫᱮᱥ᱾ ᱪᱚᱞᱚ, ᱫᱤᱥᱚᱢ ᱦᱚᱲ ᱠᱚ, ᱟᱯᱮ ᱠᱚᱣᱟᱜ ᱡᱟᱦᱟᱸ ᱩᱭᱦᱟᱹᱨ ᱫᱷᱟᱨᱟ, ᱡᱟᱦᱟᱸ ᱫᱤᱥ ᱦᱩᱫᱤᱥ, ᱱᱤᱛᱚᱜ ᱡᱟᱦᱟᱸ ᱞᱮᱠᱟ ᱧᱮᱞᱚᱜ ᱠᱟᱱᱟ ᱥᱟᱱᱛᱟᱲ ᱪᱮᱛᱟᱱ ᱨᱮ ᱱᱟᱦᱟᱪᱟᱨ, ᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱡᱟᱦᱟᱸ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱯᱮ, ᱥᱩᱫᱷᱩ ᱫᱚᱨᱥᱚᱠ ᱟᱞᱚ ᱯᱮ ᱛᱟᱦᱮᱸ, ᱵᱟᱠᱷᱟᱱ ᱦᱟᱯᱮᱱ ᱫᱟᱨᱟᱢ ᱨᱮ ᱟᱹᱰᱤ ᱜᱟᱱ ᱟᱱᱟᱴ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾